ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱵᱩᱜᱤ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ᱾ ᱵᱟᱹᱭᱥᱟᱹᱠᱷ ᱠᱩᱱᱟᱹᱢᱤ ᱨᱮ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱠᱚ ᱢᱟᱱᱟᱣ ᱩᱲᱤᱥᱥᱟ ᱯᱚᱱᱚᱛ ᱨᱮᱱᱟᱜ ᱱᱟᱲᱠᱳ ᱱᱟᱜᱟᱨ ᱨᱮ᱾ ᱵᱟᱹᱭᱥᱟᱹᱠᱷ ᱨᱮᱱᱟᱜ ᱦᱚᱭ ᱫᱟᱜ ᱛᱮ ᱯᱚᱥᱪᱤᱢ ᱢᱮᱫᱤᱱᱤᱯᱩᱨ ᱦᱚᱱᱚᱛ ᱠᱩᱢᱩᱴ ᱥᱟᱶᱟᱜ ᱥᱟᱡᱟᱣ ᱥᱟᱯᱲᱟᱣ ᱥᱟᱱᱛᱟᱞᱤ ᱟᱨᱴᱤᱥᱴ ᱯᱷᱮᱥᱴᱤᱵᱷᱮᱞ ᱫᱷᱤᱸᱜᱟᱹᱞ ᱥᱮᱸᱜᱮᱞ ᱮᱱᱟ᱾ ᱡᱷᱟᱲᱜᱨᱟᱢ ᱦᱚᱱᱚᱛ ᱱᱚᱭᱟᱜᱨᱟᱢ ᱵᱚᱱᱚᱛ ᱱᱚᱭᱟᱜᱨᱟᱢ ᱯᱚᱱᱰᱤᱛ ᱨᱚᱜᱷᱩᱱᱟᱛᱷ ᱢᱩᱨᱢᱩ ᱜᱚᱵᱷᱚᱨᱱᱢᱮᱱᱴ ᱠᱚᱞᱮᱡᱽ ᱠᱮᱢᱯᱟᱥ ᱨᱮ ᱜᱩᱨᱩ ᱜᱚᱢᱠᱮᱭᱟᱜ ᱯᱩᱨᱟᱹ ᱦᱚᱲᱢᱚ ᱵᱮᱱᱟᱣ ᱢᱮᱲ ᱢᱩᱴᱷᱟᱹᱱ ᱩᱰᱷᱟᱹᱣ ᱮᱱᱟ᱾ ᱫᱩᱨᱜᱟᱯᱩᱨ ᱫᱤᱥᱚᱢ ᱢᱟᱜ ᱢᱚᱬᱮ ᱨᱮ ᱚᱱᱚᱞᱤᱭᱟᱹ ᱠᱚ ᱟᱨ ᱢᱚᱱᱛᱨᱤ ᱠᱚ ᱥᱮᱴᱮᱨ ᱠᱟᱛᱮ ᱥᱟᱹᱠᱷᱤ ᱥᱚᱵᱷᱟ ᱠᱮᱫᱟ᱾ ᱦᱚᱭ ᱨᱮ ᱦᱤᱯᱤᱲᱚᱜ ᱠᱟᱱᱟ ᱦᱟᱹᱨᱭᱟᱹᱲ ᱜᱮ ᱟᱥᱮᱠᱟᱜ ᱪᱤᱛᱟᱹᱨ ᱟᱱᱟᱜ ᱪᱤᱨ᱾ ᱢᱟᱱᱛᱟᱨ ᱨᱟᱣᱟᱜ ᱠᱟᱱᱟ ᱢᱚᱪᱟ ᱠᱷᱚᱱ ᱢᱚᱪᱟᱛᱮ᱾ ᱥᱞᱳᱜᱟᱱ ᱨᱮ ᱛᱟᱠᱮᱨᱚᱜ ᱠᱟᱱᱟ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱥᱟᱨ ᱟᱜ ᱥᱟᱹᱜᱩᱱᱟᱜ᱾ ᱯᱚᱱᱰᱤᱛ ᱨᱚᱜᱷᱩᱱᱟᱛᱷ ᱢᱩᱨᱢᱩ ᱡᱚᱭ ᱡᱤᱱ, ᱚᱞ ᱛᱟᱢ ᱯᱟᱹᱨᱥᱤ ᱛᱟᱢ ᱫᱚᱦᱚᱭ ᱛᱟᱢ, ᱢᱤᱫ ᱯᱟᱹᱨᱥᱤ ᱢᱤᱫ ᱢᱤᱫ ᱪᱤᱠᱤ ᱦᱚᱲᱮ ᱩᱫᱩᱜ ᱚᱞ ᱪᱤᱠᱤ᱾ ᱫᱷᱟᱹᱨᱛᱤ ᱨᱮᱱᱟᱜ ᱥᱟᱸᱜᱮ ᱴᱷᱟᱶ ᱞᱮᱠᱟᱜᱮ ᱯᱟᱹᱨᱥᱤ ᱥᱤᱧ ᱪᱟᱸᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ 118 ᱟᱱᱟᱜ ᱡᱟᱱᱟᱢ ᱢᱟᱦᱟ ᱵᱟᱛᱟᱣ ᱠᱮᱫᱟ ᱠᱚ ᱩᱲᱤᱥᱥᱟ ᱯᱚᱱᱚᱛ ᱨᱮᱦᱚᱸ᱾ ᱵᱚᱸᱜᱟ ᱵᱩᱨᱩ ᱪᱤᱨ ᱟᱜ ᱦᱤᱯᱤᱲ ᱡᱤᱭᱚᱱ ᱠᱟᱛᱷᱟ ᱫᱤᱥᱟᱹ ᱩᱭᱦᱟᱹᱨ ᱠᱤᱨᱭᱟᱹ ᱟᱛᱟᱝ ᱛᱟᱞᱟᱛᱮ ᱟᱹᱰᱤ ᱟᱭᱢᱟ ᱴᱷᱟᱶ ᱨᱮᱜᱮ ᱵᱷᱟᱹᱨᱤ ᱵᱷᱚᱨᱚᱢ ᱛᱟᱞᱟᱛᱮ ᱢᱟᱱᱟᱣ ᱵᱟᱛᱟᱣ ᱦᱩᱭ ᱟᱠᱟᱱᱟ᱾ ᱵᱟᱰᱟᱭ ᱟᱠᱟᱱᱟ, 10 6 ᱢᱮ 2022 ᱦᱤᱞᱳᱜ ᱥᱮ ᱵᱟᱹᱭᱥᱟᱹᱠᱷ ᱠᱩᱱᱟᱹᱢᱤ ᱦᱤᱞᱳᱜ ᱩᱲᱤᱥᱥᱟ ᱯᱚᱱᱚᱛ ᱟᱝᱜᱩᱞ ᱦᱚᱱᱚᱛ ᱵᱟᱱᱟᱨᱯᱟᱞ ᱵᱚᱱᱚᱛ ᱱᱟᱞᱠᱳ ᱱᱚᱜᱚᱨ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ 118 ᱟᱱᱟᱜ ᱡᱟᱱᱟᱢ ᱢᱟᱦᱟ ᱢᱟᱱᱟᱣ ᱦᱩᱭ ᱟᱠᱟᱱᱟ ᱵᱚᱸᱜᱟ ᱵᱩᱨᱩ ᱟᱨ ᱪᱤᱨ ᱦᱤᱯᱤᱲ ᱛᱟᱞᱟᱛᱮ᱾ ᱩᱲᱤᱥᱥᱟ ᱯᱚᱱᱚᱛ ᱱᱟᱞᱠᱳ ᱱᱚᱜᱚᱨ ᱠᱷᱚᱱ ᱜᱳᱵᱤᱱᱫᱚ ᱪᱚᱱᱫᱨᱚ ᱴᱩᱰᱩᱣᱟᱜ ᱨᱤᱯᱳᱨᱴ᱾ ᱚᱞ ᱛᱟᱢ ᱯᱟᱹᱨᱥᱤ ᱛᱟᱢ᱾ ᱚᱞ ᱛᱟᱢ ᱯᱟᱹᱨᱥᱤ ᱛᱟᱢ᱾ ᱡᱟᱹᱛᱤ ᱛᱟᱢ ᱫᱷᱚᱨᱚᱢ ᱛᱟᱢ᱾ ᱫᱚᱦᱚᱭ ᱛᱟᱢ, ᱫᱚᱦᱚᱭ ᱛᱟᱢ᱾ ᱡᱟᱹᱛᱤ ᱛᱟᱢ ᱫᱷᱚᱨᱚᱢ ᱛᱟᱢ᱾ ᱫᱚᱦᱚᱭ ᱛᱟᱢ, ᱫᱚᱦᱚᱭ ᱛᱟᱢ᱾ ᱡᱟᱹᱛᱤ ᱛᱟᱢ ᱫᱷᱚᱨᱚᱢ ᱛᱟᱢ᱾ ᱫᱚᱦᱚᱭ ᱛᱟᱢ, ᱫᱚᱦᱚᱭ ᱛᱟᱢ᱾ ᱢᱤᱫ ᱯᱟᱹᱨᱥᱤ ᱢᱤᱫ ᱪᱤᱠᱤ᱾ ᱦᱚᱨᱮ ᱩᱫᱩᱜ ᱚᱞ ᱪᱤᱠᱤ᱾ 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 ᱥᱤᱫᱩ ᱠᱟᱹᱱᱦᱩ ᱵᱤᱨᱥᱟ ᱵᱤᱨ᱾ ᱵᱟᱵᱚᱱ ᱛᱟᱦᱮᱱ ᱡᱟᱹᱯᱤᱫ ᱛᱷᱤᱨ᱾ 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 ᱯᱚᱱᱰᱤᱛ ᱨᱚᱜᱷᱩᱱᱟᱛᱷ ᱢᱩᱨᱢᱩ᱾ ᱡᱟᱭ ᱦᱤᱱᱫ, ᱡᱟᱭ ᱦᱤᱱᱫ᱾ ᱯᱚᱱᱰᱤᱛ ᱨᱚᱜᱷᱩᱱᱟᱛᱷ ᱢᱩᱨᱢᱩ᱾ ᱡᱟᱭ ᱦᱤᱱᱫ, ᱡᱟᱭ ᱦᱤᱱᱫ᱾ ᱯᱚᱱᱰᱤᱛ ᱨᱚᱜᱷᱩᱱᱟᱛᱷ ᱢᱩᱨᱢᱩ᱾ ᱡᱟᱭ ᱦᱤᱱᱫ, ᱡᱟᱭ ᱦᱤᱱᱫ᱾ ᱛᱮᱦᱮᱧ ᱯᱚᱱᱰᱤᱛ ᱨᱚᱜᱷᱩᱱᱟᱛᱷ ᱢᱩᱨᱢᱩ ᱯᱟᱹᱨᱥᱤ ᱥᱤᱧ ᱪᱟᱸᱫᱚ᱾ ᱛᱮᱦᱮᱧ ᱯᱚᱱᱰᱤᱛ ᱨᱚᱜᱷᱩᱱᱟᱛᱷ ᱢᱩᱨᱢᱩ ᱯᱟᱹᱨᱥᱤ ᱥᱤᱧ ᱪᱟᱸᱫᱚ᱾ ᱯᱟᱹᱨᱥᱤ ᱡᱟᱱᱟᱢ ᱫᱟᱛᱟ᱾ ᱯᱟᱹᱨᱥᱤ ᱡᱟᱱᱟᱢ ᱫᱟᱛᱟ᱾ ᱚᱞ ᱜᱩᱨᱩ ᱧᱩᱛᱩᱢ ᱛᱮ᱾ ᱚᱞ ᱜᱩᱨᱩ ᱧᱩᱛᱩᱢ ᱛᱮ᱾ ᱟᱨ ᱡᱟᱹᱛᱤ ᱫᱷᱚᱨᱚᱢ ᱵᱟᱧᱪᱟᱣ ᱫᱤᱥᱚᱢ ᱫᱩᱜ ᱫᱚᱦᱚᱭ ᱞᱟᱹᱜᱤᱫ᱾ ᱡᱟᱹᱛᱤ ᱫᱷᱚᱨᱚᱢ ᱵᱟᱧᱪᱟᱣ ᱫᱤᱥᱚᱢ ᱫᱩᱜ ᱫᱚᱦᱚᱭ ᱞᱟᱹᱜᱤᱫ᱾ ᱡᱤᱣᱤ ᱠᱚ ᱮᱢ ᱟᱠᱟᱫ ᱵᱤᱨ ᱠᱚ᱾ ᱡᱤᱣᱤ ᱠᱚ ᱮᱢ ᱟᱠᱟᱫ ᱵᱤᱨ ᱠᱚ᱾ ᱵᱤᱨ ᱵᱟᱱᱴᱟ ᱵᱟᱵᱟ ᱛᱤᱞᱠᱟᱹ᱾ ᱵᱤᱨ ᱵᱟᱱᱴᱟ ᱵᱟᱵᱟ ᱛᱤᱞᱠᱟᱹ᱾ ᱵᱤᱨ ᱵᱤᱨᱥᱟᱹ ᱢᱩᱱᱰᱟᱹ᱾ ᱵᱤᱨ ᱵᱤᱨᱥᱟᱹ ᱢᱩᱱᱰᱟᱹ᱾ ᱥᱤᱫᱚ ᱠᱟᱹᱱᱦᱩ᱾ ᱥᱤᱫᱚ ᱠᱟᱹᱱᱦᱩ᱾ ᱪᱟᱸᱫᱽ ᱵᱷᱟᱭᱨᱚ᱾ ᱪᱟᱸᱫᱽ ᱵᱷᱟᱭᱨᱚ᱾ ᱫᱤᱣᱟᱹ ᱠᱤᱥᱩᱱ᱾ ᱫᱤᱣᱟᱹ ᱠᱤᱥᱩᱱ᱾ ᱵᱤᱨ ᱠᱚ ᱧᱩᱛᱩᱢ ᱛᱮᱦᱚᱸ᱾ ᱵᱤᱨ ᱠᱚ ᱧᱩᱛᱩᱢ ᱛᱮᱦᱚᱸ᱾ ᱡᱤᱭᱟᱹᱲᱟ ᱵᱟᱹᱛᱤ ᱡᱮᱨᱮᱫ ᱠᱟᱛᱮ ᱞᱮ᱾ ᱡᱤᱭᱟᱹᱲᱟ ᱵᱟᱹᱛᱤ ᱡᱮᱨᱮᱫ ᱠᱟᱛᱮ ᱞᱮ᱾ ᱧᱩᱢ ᱦᱟᱞᱟᱝ ᱮᱫ ᱯᱮᱭᱟ᱾ ᱧᱩᱢ ᱦᱟᱞᱟᱝ ᱮᱫ ᱯᱮᱭᱟ᱾ ᱟᱨ ᱞᱮ ᱱᱮᱦᱚᱨ ᱵᱤᱱᱛᱤᱭᱮᱫᱼᱟ᱾ ᱟᱨ ᱞᱮ ᱱᱮᱦᱚᱨ ᱵᱤᱱᱛᱤᱭᱮᱫᱼᱟ᱾ ᱡᱟᱹᱛᱤ ᱫᱷᱚᱨᱚᱢ ᱥᱟᱶᱛᱟ ᱯᱟᱹᱨᱥᱤ ᱵᱟᱧᱪᱟᱣ ᱞᱟᱹᱜᱤᱫ᱾ ᱡᱟᱹᱛᱤ ᱫᱷᱚᱨᱚᱢ ᱥᱟᱶᱛᱟ ᱯᱟᱹᱨᱥᱤ ᱵᱟᱧᱪᱟᱣ ᱞᱟᱹᱜᱤᱫ᱾ ᱥᱟᱱᱟᱢ ᱠᱚᱣᱟᱜ ᱡᱤᱣᱤ ᱨᱮ ᱦᱚᱲᱢᱚ ᱨᱮ᱾ ᱥᱟᱱᱟᱢ ᱠᱚᱣᱟᱜ ᱡᱤᱣᱤ ᱨᱮ ᱦᱚᱲᱢᱚ ᱨᱮ᱾ ᱱᱟᱣᱟ ᱨᱟᱹᱥ ᱱᱟᱣᱟ ᱫᱟᱲᱮ ᱥᱟᱨᱥᱟᱣ ᱠᱚᱜ ᱢᱟ᱾ ᱱᱟᱣᱟ ᱨᱟᱹᱥ ᱱᱟᱣᱟ ᱫᱟᱲᱮ ᱥᱟᱨᱥᱟᱣ ᱠᱚᱜ ᱢᱟ᱾ ᱟᱯᱮ ᱴᱷᱮᱱ ᱜᱚᱰ ᱡᱚᱦᱟᱨ ᱠᱟᱛᱮ ᱞᱮ ᱱᱮᱦᱚᱨᱚᱜ ᱠᱟᱱᱟ᱾ ᱟᱯᱮ ᱴᱷᱮᱱ ᱜᱚᱲ ᱜᱚᱲ ᱠᱟᱛᱮ ᱞᱮ ᱱᱮᱦᱚᱨᱚᱜ ᱠᱟᱱᱟ᱾ ᱥᱮᱨᱢᱟ ᱫᱤᱥᱚᱢ ᱠᱷᱚᱱ ᱛᱷᱩᱢ ᱟᱞᱮ ᱯᱮ᱾ ᱥᱮᱨᱢᱟ ᱫᱤᱥᱚᱢ ᱠᱷᱚᱱ ᱛᱷᱩᱢ ᱟᱞᱮ ᱯᱮ᱾ ᱟᱹᱞᱤᱧ ᱫᱚ ᱚᱨᱡᱩᱱ ᱵᱮᱥᱨᱟ, ᱱᱟᱞᱠᱚᱱᱚᱜᱚᱨ ᱫᱤᱥᱚᱢ ᱡᱟᱦᱮᱨ ᱨᱤᱱᱤᱡ ᱢᱟᱹᱡᱷᱤ ᱠᱟᱱᱟᱞᱤᱧ᱾ ᱫᱤᱥᱚᱢ ᱫᱚ ᱵᱷᱚᱸᱡᱽ, ᱟᱹᱛᱩ ᱫᱚ ᱟᱱᱫᱷᱟᱨᱡᱷᱩᱨ, ᱟᱨ ᱱᱚᱣᱟ ᱱᱟᱞᱠᱚᱱᱚᱜᱚᱨ ᱨᱮ ᱟᱹᱞᱤᱧ ᱫᱚ ᱱᱟᱞᱦᱟ ᱟᱹᱞᱤᱧ᱾ ᱛᱮᱦᱮᱧ ᱯᱟᱹᱨᱥᱤ ᱥᱤᱧ ᱪᱟᱸᱫᱚ ᱥᱨᱤᱢᱟᱱ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱱᱟᱢ ᱢᱟᱦᱟ ᱧᱩᱛᱩᱢ ᱛᱮ ᱢᱟᱱᱟᱜ ᱠᱟᱱᱟ᱾ ᱟᱨ ᱡᱩᱜᱽ ᱡᱩᱜᱽ ᱞᱟᱹᱜᱤᱫ ᱟᱹᱠᱤᱱᱟᱜ ᱯᱟᱹᱨᱥᱤ ᱡᱤᱛᱠᱟᱹᱨᱚᱜ ᱞᱟᱹᱜᱤᱫ, ᱯᱟᱹᱨᱥᱤ ᱢᱟᱲᱟᱝ ᱛᱮ ᱤᱫᱤ ᱞᱟᱹᱜᱤᱫ ᱥᱟᱱᱟᱢ ᱵᱚᱭᱦᱟ ᱢᱤᱥᱮᱨᱟ ᱞᱮ ᱢᱤᱫ ᱴᱷᱮᱱ ᱟᱠᱟᱱᱟ᱾ ᱟᱨ ᱥᱚᱢᱟᱡᱽ ᱨᱮ ᱱᱤᱱᱟᱹᱜ ᱤᱧ ᱱᱮᱦᱚᱨᱤᱧᱟ, ᱛᱮᱦᱮᱧ ᱯᱟᱹᱨᱥᱤ ᱞᱟᱹᱜᱤᱫ ᱟᱵᱚ ᱞᱟᱹᱲᱦᱟᱹᱭ ᱦᱩᱭ ᱟᱵᱚᱱᱟ, ᱯᱟᱹᱨᱥᱤ ᱞᱟᱹᱜᱤᱫ ᱛᱮᱦᱮᱧ ᱢᱟᱲᱟᱝ ᱛᱮ ᱪᱟᱞᱟᱣ ᱦᱩᱭ ᱟᱵᱚᱱᱟ, ᱯᱟᱹᱨᱥᱤ ᱞᱟᱹᱜᱤᱫ ᱛᱮᱦᱮᱧ ᱟᱵᱚ ᱢᱤᱫ ᱴᱷᱮᱱ ᱦᱩᱭ ᱟᱵᱚᱱᱟ᱾ ᱡᱟᱦᱟᱸᱭᱟᱜ ᱟᱹᱠᱤᱱᱟᱜ ᱵᱷᱟᱥᱟ ᱛᱮᱠᱤᱱ ᱢᱮᱱ ᱞᱮᱫ ᱨᱚᱲ ᱢᱮᱱᱟᱜᱼᱟ, ᱩᱱᱤ ᱫᱚᱭ ᱦᱚᱲ ᱠᱟᱱᱟ᱾ ᱡᱟᱦᱟᱸᱭᱟᱜ ᱫᱷᱚᱨᱚᱢ ᱢᱮᱱᱟᱜᱼᱟ, ᱩᱱᱤ ᱦᱚᱸᱭ ᱦᱚᱲ ᱠᱟᱱᱟ᱾ ᱡᱩᱫᱤ ᱫᱷᱚᱨᱚᱢ, ᱨᱚᱲ, ᱵᱷᱟᱥᱟ ᱱᱚᱣᱟ ᱡᱩᱫᱤ ᱟᱫᱚᱜ ᱠᱟᱱᱟ, ᱟᱹᱰᱤ ᱟᱹᱰᱤ ᱫᱤᱥᱚᱢ ᱨᱮ ᱯᱟᱹᱨᱥᱤ ᱟᱫ ᱟᱠᱟᱱᱟ, ᱛᱮᱦᱮᱧ ᱚᱱᱟ ᱵᱟᱵᱚ ᱟᱫ ᱦᱚᱪᱚᱣᱟᱜᱼᱟ ᱢᱮᱱᱛᱮ ᱛᱮᱦᱮᱧ ᱱᱟᱞᱠᱚᱱᱚᱜᱚᱨ ᱠᱷᱚᱱᱟᱝ ᱥᱟᱸᱫᱮᱥ ᱞᱤᱧ ᱮᱢᱮᱜᱼᱟ᱾ ᱵᱷᱟᱨᱚᱛ ᱫᱤᱥᱚᱢ ᱨᱮ ᱥᱟᱱᱟᱢ ᱥᱟᱱᱛᱟᱲ ᱠᱚ ᱛᱮᱦᱮᱧᱟᱜ ᱫᱤᱱ ᱨᱮ, ᱠᱩᱱᱟᱹᱢᱤ ᱫᱤᱱ ᱨᱮ, ᱜᱩᱨᱩ ᱜᱚᱢᱠᱮ ᱥᱤᱧ ᱪᱟᱸᱫᱚ ᱟᱹᱠᱤᱱ ᱫᱚ ᱱᱚᱣᱟ ᱫᱤᱱ ᱨᱮ ᱢᱟᱱᱟᱜᱼᱟ ᱢᱮᱱᱛᱮ ᱴᱷᱟᱹᱣᱠᱟᱹ ᱜᱮᱭᱟ᱾ ᱱᱚᱣᱟ ᱛᱟᱹᱨᱤᱠᱷ ᱫᱚ ᱵᱟᱵᱚᱱ ᱤᱭᱟᱹᱭᱟ, ᱤᱝᱞᱤᱥ ᱢᱟᱦᱟ ᱛᱮᱫᱚ ᱵᱷᱩᱞ ᱜᱮᱭᱟ ᱛᱟᱵᱚᱱ ᱱᱚᱣᱟ ᱢᱟᱱᱟᱣ᱾ ᱟᱵᱚ ᱡᱟᱦᱟᱸ ᱵᱚ ᱢᱟᱱᱟᱣᱮᱫᱼᱟ, ᱚᱱᱟ ᱡᱤᱱᱤᱥ ᱫᱚ ᱠᱩᱱᱟᱹᱢᱤ ᱦᱤᱞᱳᱜ ᱜᱮ, ᱵᱟᱹᱭᱥᱟᱹᱠᱷ ᱠᱩᱱᱟᱹᱢᱤ ᱦᱤᱞᱳᱜ ᱜᱮ ᱟᱹᱠᱤᱱᱟᱜ ᱡᱟᱱᱟᱢ ᱢᱟᱦᱟ ᱫᱚ ᱟᱵᱚ ᱫᱚ ᱢᱟᱱᱟᱣ ᱛᱮ ᱦᱩᱭ ᱟᱵᱚᱱᱟ᱾ ᱥᱟᱱᱟᱢ ᱵᱚᱭᱦᱟ ᱢᱤᱥᱮᱨᱟ ᱠᱚ ᱫᱤᱥᱚᱢ ᱨᱮᱞᱤᱧ ᱟᱸᱡᱚᱢ ᱟᱯᱮ ᱠᱟᱱᱟ᱾ ᱟᱨ ᱤᱝᱞᱤᱥ ᱧᱩᱛᱩᱢ ᱛᱟᱹᱨᱤᱠᱷ ᱛᱮ ᱡᱟᱦᱟᱸ ᱵᱚᱱ ᱢᱟᱱᱟᱣᱮᱫᱼᱟ, ᱚᱱᱟ ᱫᱚ ᱟᱹᱠᱤᱱ ᱞᱟᱹᱜᱤᱫ ᱵᱟᱭ ᱴᱷᱤᱠᱚᱜ ᱠᱟᱱᱟ᱾ ᱟᱨ ᱥᱚᱨᱠᱟᱨ ᱴᱷᱮᱱ ᱡᱟᱦᱟᱸ ᱟᱵᱚᱣᱟᱜ ᱪᱷᱩᱴᱤ ᱠᱷᱚᱱ ᱮᱦᱚᱵ ᱠᱟᱛᱮ ᱟᱵᱚᱣᱟᱜ ᱢᱤᱫᱴᱟᱝ ᱫᱤᱱ ᱫᱷᱟᱨᱡᱚ ᱮᱢᱟ, ᱢᱤᱫᱴᱟᱝ ᱢᱤᱫ ᱴᱷᱮᱱ ᱠᱟᱛᱮ ᱮᱱᱟᱝ ᱜᱮ ᱟᱵᱚ ᱫᱚ ᱵᱟᱹᱭᱥᱟᱹᱠᱷ ᱠᱩᱱᱟᱹᱢᱤ ᱦᱤᱞᱳᱜ ᱜᱮ ᱥᱟᱱᱟᱢ ᱵᱚᱭᱦᱟ ᱢᱤᱥᱮᱨᱟ ᱠᱚ ᱢᱟᱱᱟᱣ ᱵᱚᱱ ᱫᱚᱦᱚᱭᱟ᱾ ᱚᱱᱟ ᱞᱮᱠᱟᱛᱮ ᱥᱚᱨᱠᱟᱨ ᱴᱷᱮᱱ ᱦᱚᱸ ᱱᱚᱣᱟ ᱜᱮᱵᱚᱱ ᱥᱮᱴᱮᱨᱟ ᱥᱚᱱᱫᱮᱥ᱾ ᱟᱞᱮᱭᱟᱜ ᱫᱚ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱨᱚᱜᱷᱩᱱᱟᱛᱷ ᱢᱩᱨᱢᱩ ᱧᱩᱛᱩᱢ ᱛᱮ ᱡᱟᱦᱟᱸ ᱪᱟᱹᱠᱨᱤᱭᱟ ᱦᱚᱲ ᱢᱮᱱᱟᱜ ᱠᱚᱣᱟ ᱟᱨ ᱟᱹᱛᱩ ᱫᱤᱥᱚᱢ ᱨᱮ ᱢᱮᱱᱟᱜ ᱠᱚᱣᱟ, ᱱᱤᱭᱟᱹ ᱦᱤᱞᱳᱜ ᱫᱚ ᱟᱡᱟᱜ ᱡᱟᱱᱟᱢ ᱢᱟᱦᱟ ᱞᱮ ᱢᱟᱱᱟᱣᱟ᱾ ᱟᱞᱮᱭᱟᱜ ᱦᱚᱸ ᱠᱚᱨᱢᱚ ᱠᱷᱮᱛᱨᱚ ᱨᱮ ᱟᱞᱮ ᱦᱚᱸ ᱪᱷᱩᱴᱤ ᱥᱚᱨᱠᱟᱨ ᱴᱷᱮᱱ ᱠᱷᱚᱱ ᱞᱮ ᱧᱟᱢ ᱢᱟ ᱢᱮᱱᱛᱮ ᱟᱹᱞᱤᱧᱟᱜ ᱟᱫᱮᱥ᱾ ᱟᱨ ᱛᱮᱦᱮᱧ ᱪᱮᱫ ᱠᱚ ᱠᱟᱹᱢᱤ ᱦᱚᱨᱟ ᱥᱮ? ᱛᱮᱦᱮᱧᱟᱜ ᱠᱟᱹᱢᱤ ᱦᱚᱨᱟ ᱛᱟᱦᱮᱸ ᱠᱟᱱᱟ ᱥᱮᱛᱟᱜ ᱨᱮ ᱠᱩᱲᱤ ᱠᱚᱲᱟ ᱦᱟᱱᱛᱮ ᱡᱟᱣᱨᱟ ᱠᱟᱛᱮ ᱡᱟᱦᱮᱨ ᱜᱟᱲ ᱛᱟᱞᱟᱨᱮ ᱛᱮᱦᱮᱧ ᱜᱩᱨᱩ ᱜᱚᱢᱠᱮ, ᱡᱟᱦᱮᱨ ᱜᱟᱲ ᱥᱟᱭᱤᱰ ᱨᱮ ᱜᱩᱨᱩ ᱜᱚᱢᱠᱮᱭᱟᱜ ᱯᱷᱳᱴᱳ ᱢᱚᱦᱚᱨ ᱫᱚᱦᱚ ᱠᱟᱛᱮ ᱟᱹᱠᱤᱱᱟᱜ ᱡᱤᱣᱤ ᱡᱤᱵᱚᱱᱤᱠᱟ ᱠᱟᱛᱷᱟ ᱜᱟᱯᱟᱞᱢᱟᱨᱟᱣ ᱠᱟᱛᱮ ᱵᱚᱸᱜᱟ ᱵᱩᱨᱩ ᱠᱮᱜᱼᱟ ᱞᱮ᱾ ᱥᱚᱨᱚᱜᱽᱯᱩᱨᱤ ᱨᱮ ᱡᱮᱢᱚᱱ ᱥᱚᱨᱚᱜᱽᱯᱩᱨᱤ ᱠᱷᱚᱱ ᱫᱤᱞ ᱫᱟᱲᱮ ᱛᱷᱩᱢ ᱟᱞᱮ ᱢᱟ, ᱛᱷᱩᱢ ᱟᱵᱚᱱ ᱢᱟᱹᱠᱤᱱ᱾ ᱟᱵᱚ ᱦᱚᱸ ᱟᱹᱠᱤᱱᱟᱜ ᱯᱟᱹᱨᱥᱤ ᱥᱟᱱᱟᱢ ᱵᱷᱟᱨᱚᱛ ᱨᱮ ᱪᱷᱟᱨᱟᱣᱜᱼᱟ ᱢᱮᱱᱛᱮ ᱱᱚᱣᱟ ᱜᱮᱞᱮ ᱴᱷᱟᱹᱣᱠᱟᱹ ᱠᱮᱜᱼᱟ᱾ ᱛᱮᱦᱮᱧ ᱟᱹᱠᱤᱱᱟᱜ ᱫᱚ ᱵᱚᱸᱜᱟ ᱞᱮᱠᱟ ᱠᱟᱛᱮ ᱛᱮᱦᱮᱧ ᱟᱹᱠᱤᱱ ᱴᱷᱮᱱ ᱞᱮ ᱜᱚᱰ ᱡᱚᱦᱟᱨ᱾ ᱤᱝᱨᱟᱡᱤ 15 ᱢᱮ 2022 ᱯᱚᱥᱪᱤᱢ ᱢᱮᱫᱤᱱᱤᱯᱩᱨ ᱦᱚᱱᱚᱛ ᱠᱩᱢᱩᱴ SAA ᱢᱮᱱᱫᱚ ᱥᱟᱱᱛᱟᱞᱤ ᱟᱨᱴᱤᱥᱴ ᱮᱥᱳᱥᱤᱭᱮᱥᱚᱱᱟᱜ ᱯᱩᱭᱞᱩ ᱥᱮᱨᱢᱟ ᱯᱩᱨᱟᱹᱣ ᱥᱟᱱᱛᱟᱞᱤ ᱟᱨᱴᱤᱥᱴ ᱯᱷᱮᱥᱴᱤᱵᱮᱞ ᱢᱮᱫᱤᱱᱤᱯᱩᱨ ᱦᱚᱱᱚᱛ ᱢᱮᱫᱤᱱᱤᱯᱩᱨ ᱥᱟᱦᱟᱨ ᱱᱟᱜᱟᱨ ᱨᱮᱱᱟᱜ ᱵᱤᱲᱞᱟ ᱜᱨᱟᱣᱩᱱᱰ ᱨᱮ ᱦᱩᱭᱩᱜ ᱨᱮᱱᱟᱜ ᱱᱮᱰᱟ ᱢᱟᱦᱟ᱾ ᱚᱠᱛᱚ ᱫᱚ ᱛᱟᱨᱟᱥᱤᱧ ᱵᱮᱨ 4 ᱴᱟᱲᱟᱝ ᱠᱷᱚᱱ ᱮᱛᱚᱦᱚᱵ ᱠᱟᱛᱷᱟ᱾ ᱚᱱᱟ ᱞᱮᱠᱟᱛᱮ ᱱᱟᱥᱮ ᱵᱤᱞᱚᱢ ᱠᱟᱛᱮ ᱯᱷᱮᱥᱴᱤᱵᱮᱞ ᱮᱛᱚᱦᱚᱵ ᱞᱮᱱᱟ᱾ ᱢᱟᱨᱟᱝ ᱯᱮᱲᱟ, ᱱᱮᱣᱛᱟ ᱯᱮᱲᱟ, ᱢᱟᱹᱱᱟᱱ ᱯᱮᱲᱟ ᱠᱚ ᱟᱛᱟᱝ ᱫᱟᱨᱟᱢ ᱠᱟᱛᱮ ᱢᱮᱞᱟᱱᱠᱤ ᱪᱮᱛᱟᱱ ᱢᱟᱹᱱ ᱢᱟᱹᱪᱤ ᱨᱮ ᱯᱮᱲᱟ ᱠᱚ ᱟᱛᱟᱝ ᱫᱟᱨᱟᱢ ᱢᱟᱹᱱ ᱢᱟᱱᱚᱛ ᱠᱚ ᱪᱟᱞ ᱛᱟᱭᱚᱢ SAA Paschim Medinipur ᱦᱚᱱᱚᱛ ᱠᱩᱢᱩᱴ ᱯᱟᱨᱥᱮᱛ ᱵᱟᱫᱚᱞ ᱥᱚᱨᱮᱱ ᱮᱛᱚᱦᱚᱵ ᱠᱟᱛᱷᱟ ᱞᱟᱹᱭ ᱚᱠᱛᱚ ᱜᱮ ᱵᱟᱹᱭᱥᱟᱹᱠᱷ ᱵᱚᱸᱜᱟ ᱦᱚᱭ ᱫᱟᱜ ᱨᱤᱢᱤᱞ ᱫᱟᱜ ᱡᱟᱹᱲᱤ ᱥᱮᱴᱮᱨ ᱮᱱᱟ᱾ ᱢᱤᱫ ᱜᱷᱟᱹᱲᱤᱡ ᱛᱮᱜᱮ ᱯᱚᱥᱪᱤᱢ ᱢᱮᱫᱤᱱᱤᱯᱩᱨ ᱦᱚᱱᱚᱛ ᱠᱩᱢᱩᱴᱟᱜ ᱟᱹᱰᱤ ᱢᱮᱦᱱᱚᱛᱤᱭᱟᱹ ᱠᱟᱹᱢᱤ ᱦᱚᱨᱟ ᱯᱷᱮᱥᱴᱤᱵᱮᱞ ᱨᱮᱱᱟᱜ ᱥᱟᱡᱟᱣ ᱥᱟᱯᱲᱟᱣ ᱫᱷᱤᱸᱜᱟᱞ ᱥᱟᱸᱜᱟᱞ ᱪᱟᱵᱟᱭᱮᱱᱟ᱾ ᱥᱮᱴᱮᱨ ᱞᱮᱱ ᱥᱟᱱᱟᱢ ᱯᱮᱲᱟ ᱧᱮᱧᱮᱞᱤᱭᱟᱹ ᱦᱚᱲ ᱠᱚ ᱡᱮ ᱡᱟᱨ ᱟᱯᱟᱱ ᱟᱹᱯᱤᱱ ᱠᱚ ᱧᱤᱨ ᱪᱟᱵᱟᱭᱮᱱᱟ ᱩᱢᱩᱞᱚᱜ ᱟᱥᱨᱟᱭ ᱛᱮ᱾ ᱧᱤᱫᱟᱹ 9 ᱴᱟᱲᱟᱝ ᱚᱠᱛᱚ ᱩᱱ ᱫᱚ ᱧᱮᱞ ᱧᱟᱢ ᱮᱱᱟ ᱠᱚ ᱢᱤᱫ ᱜᱟᱫᱮᱞ ᱥᱟᱲᱯᱟ ᱮᱱᱮᱡ ᱟᱭᱳ ᱦᱚᱲ ᱠᱚ ᱢᱮᱫᱤᱱᱤᱯᱩᱨ ᱥᱮᱱᱴᱨᱟᱞ ᱵᱟᱥ ᱜᱷᱟᱴ ᱨᱮᱱᱟᱜ ᱥᱮᱰ ᱨᱮ ᱟᱥᱨᱟᱭ ᱠᱚ ᱦᱟᱛᱟᱣ ᱟᱠᱟᱫᱟ᱾ ᱵᱤᱲᱞᱟ ᱜᱨᱟᱣᱩᱱᱰ ᱥᱮᱴᱮᱨ ᱠᱟᱛᱮ ᱧᱮᱞ ᱧᱟᱢ ᱮᱱᱟ ᱴᱮᱸᱰᱟᱨ ᱢᱟᱹᱪᱤ ᱠᱚ ᱛᱷᱟᱨᱮ ᱛᱷᱟᱨ ᱵᱤᱞ ᱨᱮᱜᱮ ᱢᱮᱱᱟᱜᱼᱟ᱾ ᱩᱥᱩᱞ ᱢᱮᱞᱟᱱ ᱢᱮᱞᱟᱱ ᱠᱤ ᱱᱤᱥᱩᱱ ᱜᱮᱭᱟ᱾ ᱩᱱᱦᱚᱸ ᱥᱮᱨᱢᱟ ᱨᱮ ᱨᱤᱢᱤᱞ ᱵᱤᱡᱽᱞᱤ ᱡᱷᱟᱞᱟᱠ ᱥᱟᱶᱛᱮ ᱢᱤᱫ ᱵᱟᱨ ᱴᱷᱚᱯ ᱫᱟᱜ ᱡᱟᱹᱲᱤ ᱫᱚ ᱡᱚᱨᱚᱜ ᱠᱟᱱ ᱜᱮᱭᱟ᱾ ᱢᱟᱭᱤᱠ ᱨᱮ ᱚᱠᱛᱚ ᱚᱠᱛᱚ ᱠᱩᱢᱩᱴ ᱠᱚᱣᱟᱜ ᱨᱚᱲ ᱟᱸᱡᱚᱢᱚᱜ ᱠᱟᱱᱟ᱾ ᱮᱱᱮᱡ ᱥᱮᱨᱮᱧ ᱵᱟᱰᱚᱦᱤ ᱠᱚᱦᱚᱸ ᱢᱮᱱᱟᱜ ᱠᱚᱜᱮᱭᱟ ᱦᱟᱱᱛᱮ ᱱᱟᱛᱮ᱾ ᱢᱤᱫ ᱟᱭᱳ ᱦᱚᱲ ᱧᱮᱧᱮᱞᱤᱭᱟᱹ ᱥᱟᱞᱟᱜ ᱧᱟᱯᱟᱢ ᱦᱩᱭᱱᱟ᱾ SAA ᱣᱟᱜ ᱯᱷᱮᱥᱴᱤᱵᱮᱞ ᱵᱟᱹᱭᱥᱟᱹᱠᱷ ᱵᱚᱸᱜᱟ ᱦᱚᱭ ᱫᱟᱜ ᱠᱷᱟᱹᱛᱤᱨ ᱵᱟᱝ ᱦᱩᱭ ᱞᱮᱱᱛᱮ ᱟᱹᱰᱤ ᱫᱩᱠ ᱢᱮᱱᱫᱚ ᱧᱮᱧᱮᱞᱤᱭᱟᱹ ᱨᱟᱹᱥᱠᱟᱹ ᱢᱚᱱᱮ ᱨᱚᱪᱚᱫ ᱟᱠᱟᱱ ᱛᱟᱭᱟ ᱢᱮᱱᱛᱮᱭ ᱢᱮᱱ ᱠᱮᱜᱼᱟ᱾ ᱤᱱᱟᱹ ᱛᱟᱭᱚᱢ ᱧᱮᱞ ᱧᱟᱢ ᱮᱱᱟ ᱟᱹᱰᱤ ᱥᱟᱸᱜᱮ ᱟᱨᱴᱤᱥᱴ ᱠᱚᱜᱮ ᱧᱤᱫᱟᱹ ᱵᱮᱲᱟ ᱨᱮᱱᱟᱜ ᱡᱚᱢᱟᱜ ᱫᱟᱠᱟ ᱩᱛᱩ ᱠᱚ ᱡᱚᱢ ᱮᱫᱟ ᱚᱛ ᱠᱚᱨᱮ ᱫᱩᱲᱩᱵ ᱵᱟᱲᱟ ᱠᱟᱛᱮᱫ᱾ ᱚᱠᱚᱭ ᱠᱚᱫᱚ ᱞᱟᱭᱤᱱ ᱨᱮ ᱛᱤᱸᱜᱩ ᱠᱟᱛᱮ ᱫᱟᱠᱟ ᱩᱛᱩ ᱠᱚ ᱟᱛᱟᱝ ᱮᱜᱼᱟ ᱠᱟᱜᱚᱡᱽ ᱯᱟᱛᱲᱟ ᱨᱮ᱾ SAA ᱯᱚᱱᱚᱛ ᱠᱩᱢᱩᱴ ᱨᱤᱱᱤᱡ ᱯᱟᱨᱥᱮᱛ ᱥᱤᱝᱨᱟᱭ ᱥᱚᱨᱮᱱ SAA association ᱵᱟᱵᱚᱫ ᱛᱮ ᱥᱟᱨ ᱥᱟᱹᱜᱩᱱ ᱴᱤᱵᱷᱤ ᱠᱮᱢᱮᱨᱟ ᱥᱟᱢᱟᱝ ᱨᱮ ᱜᱚᱱᱚᱝᱟᱱ ᱠᱟᱛᱷᱟ ᱠᱚᱭ ᱨᱚᱲ ᱠᱮᱜᱼᱟ ᱟᱞᱮᱭᱤᱡ ᱯᱚᱥᱪᱤᱢ ᱢᱮᱫᱤᱱᱤᱯᱩᱨ ᱦᱚᱱᱚᱛ ᱨᱤᱱᱤᱡ ᱠᱷᱚᱵᱚᱨᱤᱭᱟᱹ ᱥᱟᱞᱟᱜ ᱠᱩᱯᱞᱤ ᱨᱚᱯᱚᱲ ᱛᱟᱞᱟᱛᱮ᱾ ᱧᱤᱫᱟᱹ 12 ᱴᱟᱲᱟᱝ ᱛᱟᱭᱚᱢ ᱥᱮᱱ ᱫᱟᱜ ᱨᱤᱢᱤᱞ ᱠᱚ ᱥᱟᱦᱟ ᱪᱟᱵᱟᱭᱮᱱ ᱠᱷᱟᱱ SAA Paschim Medinipur ᱦᱚᱱᱚᱛ ᱠᱩᱢᱩᱴᱟᱜ ᱩᱥᱩᱞ ᱢᱮᱞᱟᱱ ᱢᱮᱞᱟᱱ ᱠᱤ ᱟᱨᱦᱚᱸ ᱱᱟᱣᱟ ᱠᱟᱨᱛᱮ ᱥᱟᱯᱲᱟᱣ ᱥᱟᱶᱛᱮ ᱦᱩᱱᱟᱹᱨ ᱦᱩᱱᱟᱹᱨ ᱮᱱᱮᱡ ᱥᱮᱨᱮᱧ ᱟᱠᱷᱲᱟ ᱡᱚᱲᱟᱣ ᱨᱩᱣᱟᱹᱲ ᱮᱱᱟ᱾ ᱫᱮᱞᱟ ᱵᱚᱱ ᱱᱤᱛᱚᱜ ᱞᱟᱹᱭᱮᱱ ᱥᱟᱛᱟᱢ ᱵᱟᱠᱷᱨᱟ ᱛᱮ ᱥᱟᱨ ᱥᱟᱹᱜᱩᱱ ᱴᱤᱵᱷᱤ ᱠᱮᱢᱮᱨᱟ ᱨᱮ ᱥᱟᱵ ᱟᱠᱟᱱ ᱪᱚᱞᱚᱱ ᱪᱤᱛᱟᱹᱨ ᱥᱟᱶᱛᱮ ᱨᱚᱲ ᱨᱚᱯᱚᱲ ᱠᱟᱛᱷᱟ ᱠᱚᱵᱚᱱ ᱧᱮᱞ ᱜᱚᱫ ᱟᱸᱡᱚᱢ ᱜᱚᱫ ᱞᱮᱜᱮ᱾ ᱯᱚᱥᱪᱤᱢ ᱢᱮᱫᱤᱱᱤᱯᱩᱨ ᱡᱮᱞᱟ ᱢᱮᱫᱤᱱᱤᱯᱩᱨ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ, ᱥᱟᱶᱨᱮ ᱠᱷᱚᱵᱚᱨᱤᱭᱟᱹ ᱠᱮᱢᱮᱨᱟ ᱜᱟᱹᱠᱷᱩᱲᱤᱭᱟᱹ ᱵᱟᱵᱩᱞᱟᱞ ᱥᱚᱨᱮᱱ᱾ ᱛᱮᱦᱮᱧ ᱫᱚ ᱥᱮᱴᱮᱨ ᱦᱩᱭ ᱠᱟᱱᱟ ᱯᱚᱥᱪᱤᱢ ᱢᱮᱫᱤᱱᱤᱯᱩᱨ ᱡᱮᱞᱟ ᱨᱮᱱᱟᱜ ᱢᱮᱫᱤᱱᱤᱯᱩᱨ ᱨᱮ, ᱡᱟᱦᱟᱸ ᱨᱮᱫᱚ ᱥᱟ ᱥᱮ ᱥᱟᱱᱛᱟᱞᱤ ᱟᱨᱴᱤᱥᱴ ᱮᱥᱳᱥᱤᱭᱮᱥᱚᱱᱟᱜ ᱢᱮᱫᱤᱱᱤᱯᱩᱨ ᱡᱮᱞᱟ ᱨᱮᱱᱟᱜ ᱯᱩᱭᱞᱩ ᱥᱮᱨᱢᱟ ᱨᱮᱱᱟᱜ ᱯᱷᱮᱥᱴᱤᱵᱮᱞ ᱦᱩᱭᱩᱜ ᱠᱟᱱᱟ᱾ ᱚᱸᱰᱮ ᱢᱤᱫ ᱯᱮᱲᱟ ᱵᱚᱱ ᱧᱟᱢ ᱠᱟᱫᱮᱭᱟ, ᱡᱟᱦᱟᱸᱭ ᱯᱮᱲᱟ ᱡᱚᱛᱚ ᱦᱚᱲ ᱜᱮ ᱩᱯᱨᱩᱢᱮᱭᱟ, ᱩᱱᱤ ᱡᱚᱛᱚ ᱦᱚᱲ ᱵᱚᱱ ᱩᱨᱩᱢᱮᱭᱟ, ᱡᱟᱦᱟᱸᱭ ᱫᱚᱠᱚ ᱢᱮᱛᱟᱭ ᱠᱟᱱᱟ ᱨᱚᱠ ᱰᱮᱱᱥᱟᱨ ᱥᱤᱝᱨᱟᱹᱭ ᱥᱚᱨᱮᱱ᱾ ᱜᱚᱢᱠᱮ, ᱟᱞᱮ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ ᱡᱚᱦᱟᱨ ᱜᱮ᱾ ᱟᱭᱢᱟ ᱥᱟᱨᱦᱟᱣ, ᱤᱧ ᱯᱟᱦᱴᱟ ᱠᱷᱚᱱᱟᱜ ᱥᱟᱱᱟᱢ ᱠᱚᱜᱮ ᱡᱚᱦᱟᱨ᱾ ᱟᱪᱪᱷᱟ ᱜᱚᱢᱠᱮ, ᱟᱞᱮ ᱞᱮ ᱟᱸᱡᱚᱢ ᱠᱟᱫᱟ ᱵᱟᱝᱢᱟ ᱟᱢ ᱫᱚ ᱱᱚᱣᱟ ᱥᱟ ᱮᱥᱳᱥᱤᱭᱮᱥᱚᱱ ᱫᱚ ᱟᱢ ᱜᱮᱢ ᱛᱮᱭᱟᱨ ᱠᱟᱫᱟ᱾ ᱠᱟᱛᱷᱟ ᱫᱚ ᱚᱱᱟ ᱫᱚ ᱞᱟᱹᱭ ᱫᱚ ᱵᱟᱝ ᱜᱟᱱᱚᱜᱼᱟ᱾ ᱠᱟᱛᱷᱟ ᱫᱚ ᱱᱚᱣᱟ ᱫᱚ ᱵᱮᱱᱟᱣ ᱠᱟᱱᱟ ᱡᱚᱛᱚ ᱦᱚᱲᱟᱜ ᱜᱮ ᱠᱷᱚᱡᱟᱨ ᱛᱮ᱾ ᱢᱟᱱᱮ ᱟᱨᱴᱤᱥᱴ ᱠᱚᱣᱟᱜ ᱟᱱᱟᱴ ᱡᱚᱠᱷᱚᱱ ᱜᱮ ᱢᱤᱫᱴᱷᱮᱱ ᱡᱟᱣᱨᱟᱭᱮᱱᱟ, ᱟᱫᱚ ᱤᱱᱟᱹ ᱥᱚᱢᱚᱭ ᱨᱮ ᱤᱧ ᱦᱚᱸ ᱚᱸᱰᱮ ᱥᱮᱞᱮᱫ ᱤᱧ ᱛᱟᱦᱮᱸ ᱠᱟᱱᱟ᱾ ᱟᱫᱚ ᱚᱱᱟ ᱥᱮᱞᱮᱫ ᱞᱮᱠᱟᱛᱮ ᱥᱟᱹᱠᱷᱤ ᱥᱮᱵᱟ ᱨᱮ ᱤᱧ ᱦᱚᱸ ᱛᱟᱦᱮᱸ ᱠᱟᱱᱟ᱾ ᱟᱫᱚ ᱡᱷᱚᱛᱚ ᱦᱚᱲᱟᱜ ᱠᱷᱚᱡᱟᱨ ᱨᱮᱱᱟᱜ ᱨᱮᱡᱟᱞᱴ ᱜᱮ ᱱᱚᱣᱟ ᱫᱚ, ᱤᱧᱟᱹᱜ ᱫᱚ ᱵᱟᱝ ᱠᱟᱱᱟ᱾ ᱴᱷᱤᱠ ᱜᱮᱭᱟ, ᱚᱱᱟ ᱫᱚ ᱵᱟᱹᱧ ᱞᱟᱹᱭᱟ᱾ ᱟᱪᱪᱷᱟ, ᱟᱢ ᱫᱚ ᱚᱠᱟ ᱠᱚᱢᱤᱴᱤ ᱨᱮ ᱢᱮᱱᱟᱜ ᱢᱮᱭᱟ? ᱯᱚᱱᱚᱛ ᱨᱮᱱᱟᱜ ᱠᱚᱢᱤᱴᱤ ᱥᱮ ᱡᱮᱞᱟ ᱨᱮᱱᱟᱜ ᱠᱚᱢᱤᱴᱤ? ᱤᱧ ᱫᱚ ᱯᱚᱱᱚᱛ ᱨᱮᱭᱟᱜ ᱨᱮ᱾ ᱪᱮᱫ ᱯᱳᱥᱴ ᱮᱢ ᱦᱳᱞᱰ ᱮᱫ ᱛᱟᱵᱚᱱᱟ? ᱱᱤᱛᱚᱜ ᱫᱚ ᱯᱨᱮᱥᱤᱰᱮᱱᱴ᱾ ᱱᱚᱜᱼᱚᱭ ᱡᱮ ᱥᱟ ᱵᱮᱱᱟᱣ ᱮᱱᱟ, ᱱᱚᱣᱟ ᱥᱟ ᱛᱟᱞᱟᱛᱮ ᱟᱵᱚ ᱠᱚᱨᱮᱱ ᱟᱨᱴᱤᱥᱴ ᱠᱚ ᱪᱮᱫ ᱩᱯᱚᱠᱟᱨ ᱠᱚ ᱧᱟᱢᱟ? ᱮᱠᱪᱩᱭᱮᱞᱤ ᱟᱨᱴᱤᱥᱴ ᱩᱯᱚᱠᱟᱨ ᱞᱟᱹᱜᱤᱫ ᱛᱮᱜᱮ ᱱᱟᱦᱟᱜ ᱱᱚᱣᱟ ᱫᱚ ᱱᱟᱦᱟᱜ ᱠᱟᱹᱢᱤ ᱦᱚᱨᱟ ᱫᱚ᱾ ᱦᱮᱸ᱾ ᱡᱟᱦᱟᱸ ᱛᱤᱱᱟᱹᱜ ᱜᱮ ᱱᱤᱛᱚᱜ ᱢᱟ ᱟᱵᱚ ᱟᱨᱴᱤᱥᱴ ᱠᱚ ᱡᱚᱛᱚ ᱜᱮ ᱤᱱᱰᱤᱵᱷᱤᱡᱩᱣᱟᱞᱤ ᱡᱚᱛᱚ ᱵᱚᱱ ᱯᱨᱳᱜᱨᱟᱢ ᱡᱚᱝ ᱠᱟᱱᱟ ᱵᱚᱱ, ᱥᱮᱨᱮᱧ ᱡᱚᱝ ᱠᱟᱱᱟ ᱵᱚᱱ, ᱠᱮᱥᱮᱴ ᱵᱚᱱ ᱵᱮᱱᱟᱣᱮᱫ, ᱮᱞᱵᱟᱢ ᱵᱚᱱ, ᱟᱹᱰᱤ ᱠᱤᱪᱷᱩ ᱵᱚᱱ ᱵᱮᱱᱟᱣᱮᱫ ᱜᱮᱭᱟ, ᱢᱮᱱᱠᱷᱟᱱ ᱡᱮ ᱡᱟᱨ ᱠᱟᱱᱟ ᱵᱚᱱ᱾ ᱟᱫᱚ ᱡᱚᱠᱷᱚᱱ ᱜᱮ ᱟᱵᱚ ᱛᱟᱞᱟᱨᱮ ᱡᱚᱠᱷᱚᱱ ᱜᱮ ᱱᱟᱦᱟᱜ ᱟᱯᱚᱫ ᱦᱤᱡᱩᱜᱼᱟ, ᱩᱱ ᱥᱚᱢᱚᱭ ᱟᱯᱚᱫ ᱥᱚᱢᱚᱭ ᱫᱚ ᱟᱫᱚ ᱚᱠᱚᱭᱮᱢ ᱯᱟᱸᱡᱟᱭᱟ? ᱟᱫᱚ ᱠᱚᱢ ᱥᱮ ᱠᱚᱢ ᱟᱨᱴᱤᱥᱴ ᱟᱨᱴᱤᱥᱴ ᱫᱤᱠ ᱫᱤᱭᱮ ᱵᱚᱱ ᱥᱟᱯᱟᱵ ᱞᱮᱱᱠᱷᱟᱱ ᱡᱟᱦᱟᱸ ᱛᱤᱥᱚᱜ ᱯᱟᱞᱮᱱ ᱤᱧᱟᱹᱜ ᱵᱤᱯᱚᱫ ᱨᱮ ᱟᱹᱵᱤᱱ ᱵᱤᱱ ᱥᱟᱛᱷ ᱤᱧ ᱥᱟᱛᱷ ᱮᱢᱟᱹᱧ᱾ ᱛᱚ ᱚᱱᱠᱟᱱᱟᱜ ᱢᱤᱫᱴᱮᱱ ᱯᱨᱚᱥᱮᱥ ᱩᱭᱦᱟᱹᱨ ᱠᱟᱛᱮ ᱜᱮ ᱱᱟᱦᱟᱜ ᱡᱚᱛᱚ ᱦᱚᱲᱟᱜ ᱜᱚᱲᱚ ᱥᱚᱯᱚᱦᱚᱫ ᱪᱮᱫ ᱞᱮᱠᱟ ᱨᱮᱵᱚᱱ ᱧᱟᱯᱟᱢᱟ ᱚᱱᱟ ᱛᱟᱞᱟᱛᱮ, ᱚᱱᱟ ᱨᱮᱜᱮ ᱠᱩᱨᱩᱢᱩᱴᱩ ᱠᱟᱱᱟ᱾ ᱚᱱᱟ ᱥᱟᱶᱛᱮ ᱟᱭᱢᱟ ᱜᱮ ᱠᱟᱹᱢᱤ ᱦᱚᱨᱟ ᱢᱮᱱᱟᱜᱼᱟ ᱱᱚᱣᱟ ᱡᱩᱢᱤᱫ ᱛᱟᱞᱟᱛᱮ᱾ ᱪᱮᱫ ᱠᱚ ᱠᱟᱹᱢᱤ ᱦᱚᱨᱟ ᱠᱟᱹᱴᱤᱡ ᱢᱮᱱᱟᱜᱼᱟ ᱚᱱᱟ ᱜᱮ? ᱚᱱᱟ ᱛᱟᱞᱟᱛᱮ ᱢᱮᱱᱟᱜ ᱛᱟᱵᱚᱱᱟ ᱟᱵᱚᱣᱟᱜ ᱡᱮᱞᱮᱠᱟ ᱱᱤᱛᱚᱜᱟᱜ ᱠᱟᱞᱪᱟᱨ ᱨᱮ ᱛᱤᱱᱟᱹᱜ ᱵᱩᱜᱤ ᱰᱟᱦᱟᱨ ᱥᱮᱱ ᱪᱟᱞᱟᱜ ᱠᱟᱱᱟ ᱥᱮ ᱵᱟᱹᱲᱤᱡ ᱰᱟᱦᱟᱨ ᱥᱮᱱ ᱪᱟᱞᱟᱜ ᱠᱟᱱᱟ, ᱚᱱᱟ ᱨᱮᱱᱟᱜ ᱠᱚᱱᱴᱨᱳᱞ ᱟᱵᱚᱣᱟᱜ ᱛᱤᱨᱮ ᱛᱟᱦᱮᱱᱟ᱾ ᱪᱮᱫ ᱞᱮᱠᱟᱛᱮ ᱧᱮᱞᱚᱜ ᱠᱟᱱᱟ ᱱᱚᱣᱟ ᱵᱟᱹᱲᱤᱡᱚᱜ ᱠᱟᱱ ᱠᱷᱟᱱ ᱚᱱᱟ ᱡᱟᱛᱮ ᱵᱚᱱ ᱢᱮᱥᱮᱡᱽ ᱵᱚᱱ ᱮᱢᱟ, ᱚᱱᱟ ᱵᱟᱹᱲᱤᱡ ᱥᱮᱱ ᱵᱟᱝ ᱪᱟᱞᱟᱜᱼᱟ᱾ ᱟᱨ ᱵᱟᱝᱠᱷᱟᱱ ᱤᱵᱷᱮᱱ ᱱᱚᱝᱠᱟ ᱦᱚᱸ ᱦᱩᱭᱩᱜᱼᱟ, ᱟᱹᱰᱤ ᱥᱮᱬᱟ ᱥᱮᱬᱟ ᱯᱩᱸᱡᱤᱯᱚᱛᱤ ᱠᱚ ᱦᱩᱭ ᱫᱟᱲᱮᱭᱟᱜᱼᱟ, ᱵᱟᱝᱠᱷᱟᱱ ᱠᱟᱨᱳᱲᱯᱚᱛᱤ ᱠᱚ ᱦᱩᱭ ᱫᱟᱲᱮᱭᱟᱜᱼᱟ ᱟᱵᱚᱣᱟᱜ ᱱᱚᱣᱟ ᱤᱱᱰᱟᱥᱴᱨᱤ ᱨᱮ᱾ ᱯᱟᱹᱦᱤᱞ ᱠᱷᱚᱱᱟᱜ ᱜᱮ ᱟᱵᱚ ᱢᱟ ᱵᱟᱲᱟᱭ ᱜᱮᱭᱟᱵᱚᱱ, ᱟᱵᱚᱣᱟᱜ ᱱᱟᱜᱟᱢ ᱨᱮ ᱢᱮᱱᱟᱜᱼᱟ, ᱦᱟᱥᱟ ᱡᱚᱢᱤ ᱠᱷᱚᱱᱟᱜ ᱠᱚ ᱨᱮᱡ ᱟᱠᱟᱫ ᱵᱚᱱᱟ, ᱡᱚᱛᱚᱣᱟᱜ ᱠᱚ ᱨᱮᱡ ᱟᱠᱟᱫ ᱵᱚᱱ ᱛᱮ ᱱᱤᱛᱚᱜ ᱱᱤᱭᱟᱹ ᱦᱟᱞ ᱨᱮ ᱢᱮᱱᱟᱜ ᱵᱚᱱᱟ᱾ ᱛᱚ ᱚᱱᱠᱟᱱ ᱜᱮ ᱱᱤᱛᱚᱜ ᱮᱱᱴᱟᱨᱴᱮᱱᱢᱮᱱᱴ ᱟᱵᱚ ᱢᱳᱥᱴ ᱨᱤᱥᱮᱱᱴ ᱟᱵᱚᱣᱟᱜ ᱱᱩᱱᱟᱹᱜ ᱰᱮᱵᱷᱞᱚᱯᱚᱜ ᱠᱟᱱᱟ, ᱱᱚᱣᱟ ᱵᱤᱫᱟᱹᱞ ᱨᱮ ᱚᱱᱮ ᱠᱚ ᱞᱟᱹᱭᱟ ᱥᱮ, ᱧᱮᱞᱮ ᱨᱟᱥᱟ ᱨᱮ, ᱚᱠᱟ ᱴᱷᱮᱱ ᱧᱮᱞᱮ ᱨᱟᱥᱟ ᱛᱟᱦᱮᱱᱟ, ᱚᱸᱰᱮ ᱫᱚ ᱵᱟᱱᱟ ᱦᱚᱸᱭ ᱦᱤᱡᱩᱜᱼᱟ, ᱦᱚᱲ ᱦᱚᱸ ᱛᱤᱭᱳᱜ ᱠᱟᱛᱮ ᱤᱫᱤᱭᱟ᱾ ᱛᱚ ᱚᱱᱠᱟ ᱜᱮ ᱱᱤᱛᱚᱜ ᱱᱚᱰᱮ ᱟᱹᱰᱤ ᱴᱟᱠᱟ, ᱟᱹᱰᱤ ᱦᱚᱲ ᱠᱚ, ᱟᱵᱚᱨᱮᱱ ᱜᱤᱫᱽᱨᱟᱹ ᱠᱚᱠᱚ ᱟᱹᱥᱩᱞᱚᱜ ᱠᱟᱱᱟ᱾ ᱢᱮᱵᱤ ᱦᱩᱭ ᱫᱟᱲᱮᱭᱟᱜᱼᱟ ᱱᱚᱰᱮ ᱡᱩᱫᱤ ᱯᱩᱸᱡᱤ ᱯᱩᱛᱤᱭᱟᱜ ᱱᱚᱡᱚᱨ ᱠᱚ ᱦᱮᱡ ᱮᱱᱟ, ᱡᱟᱦᱟᱸ ᱛᱤᱥ ᱡᱩᱫᱤ ᱱᱚᱣᱟ ᱟᱹᱰᱤ ᱢᱟᱨᱟᱝ ᱟᱠᱟᱨ ᱛᱮᱠᱚ ᱠᱟᱹᱢᱤᱭᱟᱠᱚ, ᱵᱮᱱᱟᱣᱟᱠᱚ, ᱛᱟᱦᱚᱞᱮ ᱮᱱ ᱦᱤᱞᱳᱜ ᱫᱚ ᱟᱵᱚ ᱡᱟᱦᱟᱸᱭ ᱠᱚ ᱠᱟᱹᱢᱤ ᱩᱱᱠᱩᱣᱟᱜ ᱪᱟᱹᱞᱩ ᱵᱟᱭ ᱛᱟᱦᱮᱱᱟ, ᱮᱱ ᱦᱤᱞᱳᱜ ᱫᱚ ᱩᱱᱠᱩ ᱫᱚ ᱟᱵᱚ ᱦᱚᱭᱛᱳ ᱢᱤᱫ ᱥᱟᱭᱤᱰᱚᱜ ᱟᱵᱚᱱ᱾ ᱦᱮᱸ, ᱱᱚᱜᱼᱚᱭ ᱱᱤᱛᱚᱜ ᱧᱮᱞᱚᱜ ᱠᱟᱱᱟ, ᱟᱵᱚ ᱡᱮᱢᱚᱱ ᱫᱩᱨᱚᱫᱚᱨᱥᱚᱱ ᱠᱚᱨᱮ ᱥᱮ ᱥᱟᱺᱜᱤᱧ ᱧᱮᱱᱮᱞᱚᱢ ᱠᱚᱨᱮ, ᱵᱟᱝᱠᱷᱟᱱ ᱨᱮᱰᱤᱭᱳ ᱠᱚᱨᱮ ᱟᱵᱚᱣᱟᱜ ᱯᱨᱳᱜᱨᱟᱢ ᱨᱮᱱᱟᱜ ᱚᱠᱛᱚ ᱟᱹᱰᱤ ᱠᱚᱢ ᱜᱮᱭᱟ᱾ ᱚᱱᱟ ᱠᱚᱨᱮ ᱟᱵᱚᱣᱟᱜ ᱚᱠᱛᱚ ᱠᱟᱹᱴᱤᱡ ᱵᱟᱹᱲᱛᱤᱜ ᱢᱟ ᱠᱤ, ᱱᱚᱣᱟ ᱮᱥᱳᱥᱤᱭᱮᱥᱚᱱ ᱯᱟᱦᱴᱟ ᱠᱷᱚᱱ ᱚᱱᱠᱟᱱᱟᱜ ᱡᱟᱦᱟᱸ ᱫᱟᱹᱵᱤ ᱠᱚ ᱫᱚᱦᱚᱜᱼᱟ? ᱚᱱᱟ ᱫᱚ ᱥᱮᱠᱮᱱᱰᱟᱨᱤ ᱠᱟᱱᱟ ᱱᱟᱦᱟᱜ᱾ ᱯᱷᱟᱥᱴ ᱡᱟᱦᱟᱸ ᱢᱮᱱᱟᱜ ᱛᱟᱵᱚᱱᱟ, ᱯᱨᱟᱭᱳᱨᱤᱴᱤ ᱵᱚᱱ ᱮᱢᱮᱫ, ᱡᱟᱦᱟᱸ ᱫᱚ ᱠᱟᱱᱟ ᱟᱨᱴᱤᱥᱴᱟᱜ ᱯᱷᱮᱥᱤᱞᱤᱴᱤ ᱪᱮᱛᱟᱱ ᱨᱮ᱾ ᱟᱨᱴᱤᱥᱴ ᱡᱟᱦᱟᱸ ᱡᱟᱦᱟᱸ ᱟᱵᱚᱣᱟᱜ ᱟᱱᱟᱴ ᱠᱚ ᱢᱮᱱᱟᱜᱼᱟ, ᱮᱴᱠᱮᱴᱚᱬᱮ ᱢᱮᱱᱟᱜᱼᱟ, ᱚᱱᱟ ᱢᱟᱲᱟᱝ ᱵᱚᱱ ᱥᱚᱞᱵᱷᱟ, ᱛᱟᱨᱯᱚᱨᱮ ᱢᱮᱱᱟᱜᱼᱟ ᱟᱨᱦᱚᱸ ᱟᱭᱢᱟ ᱠᱟᱹᱢᱤ ᱦᱚᱨᱟ ᱢᱟ ᱛᱟᱦᱮᱱ ᱠᱟᱱ ᱜᱮᱭᱟ᱾ ᱤᱵᱷᱮᱱ ᱱᱚᱝᱠᱟᱱᱟᱜ ᱦᱚᱸ ᱥᱮᱬᱟ ᱥᱮᱬᱟ ᱢᱮᱱᱟᱜᱼᱟ ᱟᱵᱚᱣᱟᱜ, ᱡᱟᱦᱟᱸ ᱟᱨᱴᱤᱥᱴ ᱠᱚ ᱢᱮᱱᱟᱜ ᱵᱚᱱᱟ, ᱚᱱᱟ ᱞᱟᱹᱜᱤᱫ ᱛᱮ ᱦᱩᱭ ᱫᱟᱲᱮᱭᱟᱜᱼᱟ ᱜᱚᱵᱷᱚᱨᱱᱢᱮᱱᱴ ᱨᱮᱱᱟᱜ ᱟᱵᱚ ᱞᱟᱹᱜᱤᱫ ᱟᱞᱟᱫᱟ ᱢᱤᱫᱴᱟᱝ ᱥᱮᱠᱥᱚᱱ ᱛᱟᱦᱮᱱ ᱢᱟ, ᱪᱮᱫ ᱞᱮᱠᱟᱨᱮ ᱟᱵᱚ ᱵᱚᱱ ᱰᱮᱵᱷᱞᱚᱯᱚᱜ ᱞᱟᱹᱜᱤᱫ ᱛᱮ᱾ ᱚᱱᱠᱟ ᱫᱚ ᱢᱮᱱᱟᱜ ᱛᱟᱵᱚᱱᱟ, ᱮᱱᱦᱚᱸ ᱡᱩᱫᱤ ᱥᱯᱮᱥᱟᱞᱤ ᱱᱤᱛᱚᱜ ᱡᱟᱦᱟᱸ ᱠᱚ ᱮᱠᱫᱚᱢ ᱴᱨᱮᱰᱤᱥᱚᱱᱟᱞ ᱵᱟᱝ ᱠᱟᱛᱮ ᱱᱤᱛᱚᱜ ᱡᱟᱦᱟᱸ ᱠᱚ ᱡᱚᱛᱚ ᱨᱚᱠᱚᱢᱟᱜ ᱠᱚ ᱠᱟᱞᱪᱟᱨ ᱡᱚᱛᱚ ᱜᱮ ᱮᱠᱫᱚᱢ ᱟᱣᱛᱟ ᱨᱮᱠᱚ ᱦᱤᱡᱩᱜ ᱛᱟᱵᱚᱱᱟ᱾ ᱚᱱᱟ ᱡᱤᱱᱤᱥ ᱠᱚ ᱚᱱᱟ ᱛᱟᱭᱚᱢ ᱫᱟᱨᱟᱢ ᱠᱟᱹᱢᱤ ᱠᱟᱱ ᱛᱟᱵᱚᱱᱟ, ᱚᱠᱟ ᱵᱤᱱ ᱞᱟᱹᱭ ᱠᱮᱫ ᱚᱱᱟ ᱫᱚ ᱱᱟᱦᱟᱜ ᱛᱟᱭᱚᱢ ᱫᱟᱨᱟᱢ ᱞᱤᱥᱴ ᱨᱮ ᱢᱮᱵᱤ ᱦᱮᱡ ᱫᱟᱲᱮᱭᱟᱜᱼᱟ᱾ ᱱᱚᱜᱼᱚᱭ ᱡᱮ ᱡᱮᱢᱚᱱ ᱚᱱᱚᱞᱤᱭᱟᱹ ᱠᱚ ᱢᱤᱫᱴᱤᱡ ᱮᱥᱳᱥᱤᱭᱮᱥᱚᱱ ᱢᱮᱱᱟᱜᱼᱟ, ᱩᱱᱠᱩ ᱮᱥᱳᱥᱤᱭᱮᱥᱚᱱ ᱛᱟᱞᱟᱛᱮ ᱢᱤᱫᱴᱮᱱ ᱡᱩᱢᱤᱫ ᱠᱟᱛᱮ ᱵᱟᱝᱠᱷᱟᱱ ᱚᱱᱚᱞᱤᱭᱟᱹ ᱠᱚ ᱟᱠᱚ ᱞᱮᱠᱟ ᱠᱟᱛᱮ ᱨᱮᱦᱚᱸ ᱢᱤᱫᱴᱮᱱ ᱥᱤᱨᱯᱟᱹ ᱠᱚ ᱧᱟᱢ ᱮᱫᱟ᱾ ᱟᱨ ᱱᱚᱝᱠᱟᱛᱮ ᱟᱵᱚ ᱦᱚᱸ ᱠᱤ ᱥᱚᱝᱜᱤᱛ ᱮᱠᱟᱰᱮᱢᱤ ᱥᱤᱨᱯᱟᱹ ᱵᱚᱱ ᱧᱟᱢ ᱢᱟ, ᱚᱱᱟ ᱫᱟᱹᱵᱤ ᱠᱚᱵᱚᱱ ᱨᱟᱠᱟᱵᱟ ᱥᱮ ᱵᱟᱝ? ᱚᱱᱟ ᱠᱚᱫᱚ, ᱥᱚᱝᱜᱤᱛ ᱮᱠᱟᱰᱮᱢᱤ ᱨᱮᱱᱟᱜ ᱠᱟᱛᱷᱟ ᱫᱚ ᱦᱟᱸᱜ ᱩᱱᱟᱹᱜ ᱵᱟᱹᱧ ᱞᱟᱹᱭ ᱨᱮᱦᱚᱸ, ᱠᱚᱢ ᱥᱮ ᱠᱚᱢ ᱟᱵᱚ ᱵᱷᱤᱛᱤᱨ ᱨᱮ ᱡᱟᱦᱟᱸᱭ ᱟᱨᱴᱤᱥᱴ ᱠᱚ ᱢᱮᱱᱟᱜ ᱠᱚᱣᱟ, ᱩᱱᱠᱩ ᱥᱤᱨᱯᱟᱹ ᱮᱢ ᱨᱮᱱᱟᱜ ᱵᱚᱱ ᱨᱤᱠᱟᱹᱭᱟ᱾ ᱛᱟᱨᱯᱚᱨᱮ ᱡᱟᱦᱟᱸ ᱛᱤᱥᱚᱜ ᱟᱵᱚ ᱱᱚᱰᱮ ᱠᱷᱚᱱᱟᱜ ᱡᱩᱫᱤ ᱵᱷᱟᱹᱜᱤ ᱚᱱᱠᱟᱱᱟᱜ ᱠᱷᱟᱱ ᱡᱟᱦᱟᱸ ᱯᱷᱤᱞᱢ ᱠᱚ ᱵᱮᱱᱟᱜ ᱠᱟᱱᱟ, ᱮᱞᱵᱟᱢ ᱠᱚ ᱵᱮᱱᱟᱜ ᱠᱟᱱᱟ, ᱚᱱᱟ ᱠᱚᱨᱮ ᱡᱟᱛᱮ ᱱᱚᱢᱤᱱᱮᱥᱚᱱ ᱵᱚᱱ ᱧᱟᱢᱟ, ᱡᱮ ᱱᱮᱥᱱᱟᱞ ᱯᱷᱤᱞᱢ ᱯᱷᱮᱥᱴᱤᱵᱷᱮᱞ ᱠᱚᱨᱮ, ᱚᱱᱟ ᱨᱮᱭᱟᱜ ᱵᱮᱵᱚᱥᱛᱷᱟ ᱠᱚ ᱥᱮ ᱚᱱᱟ ᱯᱨᱚᱥᱮᱥ ᱠᱚᱵᱚᱱ ᱟᱵᱚ ᱵᱚᱱ ᱰᱤᱥᱠᱟᱥᱚᱱ ᱫᱟᱲᱮᱭᱟᱜᱼᱟ, ᱚᱱᱟ ᱨᱮᱱᱟᱜ ᱨᱟᱥᱛᱟ ᱨᱮᱵᱚᱱ ᱦᱮᱡ ᱟᱪᱪᱷᱟ, ᱱᱚᱝᱠᱟᱱ ᱮᱥᱳᱥᱤᱭᱮᱥᱚᱱ ᱫᱚ ᱥᱩᱫᱷᱩ ᱯᱚᱥᱪᱤᱢ ᱢᱮᱫᱽᱱᱤᱯᱩᱨ ᱡᱮᱞᱟ ᱨᱮᱜᱮ ᱢᱮᱱᱟᱜᱼᱟ ᱥᱮ ᱡᱷᱚᱛᱚ ᱡᱮᱞᱟ ᱨᱮᱜᱮ ᱦᱩᱭ ᱠᱟᱱᱟ? ᱱᱤᱛᱚᱜ ᱫᱷᱟᱹᱵᱤᱡ ᱛᱮ ᱟᱞᱮ 10ᱴᱤ ᱰᱤᱥᱴᱨᱤᱠᱴ ᱨᱮ ᱰᱤᱥᱴᱨᱤᱠᱴ ᱚᱯᱷᱤᱥ ᱢᱮᱱᱟᱜᱼᱟ, ᱟᱨ ᱠᱤᱪᱷᱩ ᱜᱟᱱ ᱵᱟᱹᱠᱤ ᱢᱮᱱᱟᱜᱼᱟ ᱠᱟᱹᱢᱤ ᱦᱚᱨᱟ ᱱᱟᱦᱟᱜ, ᱚᱱᱟ ᱠᱚ ᱦᱟᱸᱜ ᱟᱞᱮ ᱜᱮ ᱟᱹᱰᱤ ᱞᱚᱜᱚᱱ ᱜᱮ ᱦᱩᱭᱩᱜᱼᱟ᱾ ᱟᱨ ᱛᱟᱞᱟᱨᱮ ᱞᱚᱠᱰᱟᱣᱩᱱ ᱠᱚᱦᱚᱸ ᱪᱟᱞᱟᱣᱮᱱᱟ, ᱤᱱᱟᱹ ᱛᱟᱭᱚᱢ ᱱᱚᱜᱼᱚᱭ ᱨᱤᱥᱮᱱᱴ ᱜᱮ ᱢᱟᱨᱠᱮᱴ ᱠᱚ, ᱢᱟᱱᱮ ᱪᱮᱫ ᱠᱚ ᱢᱮᱛᱟᱜ ᱠᱟᱱᱟ, ᱯᱷᱟᱱᱥᱚᱱ ᱠᱚ ᱪᱟᱹᱞᱩᱭᱮᱱ ᱠᱷᱟᱱ ᱡᱚᱛᱚ ᱜᱮ ᱮᱱᱜᱮᱡᱽ ᱧᱚᱜ ᱮᱱᱟ᱾ ᱵᱟᱨ ᱯᱟᱦᱴᱟ ᱧᱮᱞᱚᱜᱼᱟ, ᱢᱤᱫ ᱛᱮ ᱞᱟᱡ ᱪᱟᱹᱞᱩ ᱦᱩᱭᱩᱜᱼᱟ, ᱢᱤᱫ ᱛᱮ ᱮᱥᱳᱥᱤᱭᱮᱥᱚᱱ ᱠᱚᱨᱟᱣ ᱦᱩᱭᱩᱜᱼᱟ᱾ ᱛᱚ ᱟᱨᱴᱤᱥᱴ ᱦᱚᱲᱟᱜ ᱫᱚ ᱱᱟᱦᱟᱜ ᱢᱟᱱᱮ ᱮᱴᱟᱜ ᱥᱮᱱ ᱢᱟ ᱤᱱᱠᱟᱢ ᱥᱳᱨᱥ ᱵᱟᱹᱪᱩᱜ ᱟᱱ ᱛᱟᱵᱚᱱ, ᱵᱟᱱᱟᱨ ᱥᱮᱱ ᱵᱮᱞᱮᱱᱥ ᱠᱟᱛᱮ ᱪᱟᱞᱟᱣ ᱦᱩᱭᱩᱜᱼᱟ᱾ ᱛᱚ ᱟᱨ ᱡᱟᱦᱟᱸ ᱡᱟᱦᱟᱸ ᱵᱟᱹᱠᱤ ᱢᱮᱱᱟᱜᱼᱟ, ᱚᱱᱟ ᱢᱳᱥᱴ ᱟᱹᱰᱤ ᱞᱚᱜᱚᱱ ᱜᱮ ᱦᱟᱸᱜ ᱱᱚᱣᱟ ᱫᱚ ᱦᱟᱸᱜ ᱠᱚᱵᱷᱟᱨ ᱞᱟᱹᱜᱤᱫ᱾ ᱟᱪᱪᱷᱟ, ᱱᱤᱭᱟᱹ ᱡᱮ ᱱᱤᱛᱚᱜ ᱟᱵᱚᱣᱟᱜ ᱮᱱᱮᱡ ᱥᱮᱨᱮᱧ, ᱮᱱᱴᱟᱨᱴᱮᱱᱢᱮᱱᱴ ᱮᱱᱮᱡ ᱥᱮᱨᱮᱧ, ᱦᱮᱸ, ᱢᱤᱫᱴᱤᱡ ᱡᱟᱦᱟᱱᱟᱜ ᱚᱱᱠᱟ ᱪᱮᱫ ᱞᱮᱠᱟᱱ ᱟᱱᱟᱴ ᱧᱮᱞᱚᱜ ᱠᱟᱱᱟ? ᱡᱚᱛᱚ ᱢᱟᱨᱟᱝ ᱟᱱᱟᱴ ᱚᱠᱟᱴᱷᱮᱡ ᱟᱵᱚᱱ ᱟᱨᱴᱤᱥᱴ ᱠᱚᱠᱚ ᱢᱟᱱᱮ ᱮᱴᱠᱮᱴᱚᱬᱮ ᱠᱚ ᱵᱩᱡᱽ ᱮᱫᱟ, ᱚᱱᱠᱟ ᱡᱟᱦᱟᱸ ᱟᱨᱴᱤᱥᱴ ᱢᱮᱱᱟᱜᱼᱟ ᱥᱟᱢᱟᱝ ᱨᱮ, ᱢᱟᱱᱮ ᱚᱱᱠᱟ ᱡᱟᱦᱟᱸ ᱮᱴᱠᱮᱴᱚᱬᱮ ᱢᱮᱱᱟᱜᱼᱟ ᱟᱵᱚ ᱥᱟᱢᱟᱝ ᱨᱮ? ᱟᱱᱟᱴ ᱫᱚ ᱟᱱᱟᱴ ᱢᱟᱱᱮ ᱪᱮᱫ ᱞᱮᱠᱟᱱᱟᱜ ᱵᱤᱱ ᱞᱟᱹᱭ ᱦᱚᱪᱚᱭᱟ? ᱢᱟᱱᱮ ᱟᱱᱟᱴ ᱚᱠᱟ ᱞᱮᱠᱟᱱᱟᱜ ᱟᱱᱟᱴ? ᱟᱵᱚᱨᱮᱱ ᱟᱨᱴᱤᱥᱴ ᱠᱚ ᱡᱟᱛᱮ ᱢᱟᱱᱮ ᱱᱚᱣᱟ ᱢᱟ ᱦᱟᱸᱜ ᱵᱚᱱ ᱠᱟᱹᱢᱤ ᱠᱟᱱ, ᱢᱟᱱᱮ ᱱᱚᱰᱮ ᱫᱚ ᱟᱹᱥᱩᱞᱚᱜ ᱦᱩᱭ ᱟᱵᱚᱱᱟ, ᱡᱮ ᱚᱱᱠᱟᱱᱟᱜ ᱟᱹᱥᱩᱞᱚᱜ ᱨᱮ ᱢᱟᱱᱮ ᱪᱮᱫ ᱟᱱᱟᱴ ᱠᱚᱠᱚ ᱧᱟᱢᱮᱫ ᱛᱟᱵᱚᱱᱟ ᱥᱮ ᱵᱟᱝ? ᱟᱱᱟᱴ ᱫᱚ ᱠᱟᱱ ᱜᱮᱭᱟ᱾ ᱱᱚᱣᱟ ᱱᱤᱛᱚᱜ ᱛᱤᱱ ᱫᱷᱟᱹᱵᱤᱡ ᱱᱟᱦᱟᱜ ᱟᱵᱚ ᱢᱤᱫᱴᱟᱝ, ᱪᱮᱫ ᱠᱚ ᱢᱮᱛᱟᱜᱼᱟ, ᱟᱹᱰᱤ ᱞᱮᱠᱟᱱᱟᱜ ᱯᱨᱚᱥᱮᱥ ᱢᱮᱱᱟᱜᱼᱟ᱾ ᱱᱚᱝᱠᱟ ᱠᱟᱱᱟ ᱫᱷᱚᱨᱚ, ᱦᱩᱭ ᱫᱟᱲᱮᱭᱟᱜᱼᱟ ᱱᱤᱛᱚᱜ ᱡᱟᱦᱟᱸᱭ ᱠᱚᱵᱚᱱ ᱠᱟᱹᱢᱤᱭᱮᱫᱼᱟ, ᱱᱤᱛᱚᱜ ᱪᱟᱹᱞᱩᱭᱮᱱ ᱛᱟᱭᱟ, ᱵᱟᱝ ᱪᱟᱹᱞᱩᱭᱮᱱ ᱛᱟᱭᱟ, ᱮᱴᱠᱮᱴᱚᱬᱮ ᱢᱟ ᱢᱮᱱᱟᱜ ᱜᱮᱭᱟ, ᱚᱨᱛᱷᱚᱱᱳᱭᱛᱤᱠ ᱮᱴᱠᱮᱴᱚᱬᱮ ᱢᱟ ᱢᱮᱱᱟᱜ ᱜᱮᱭᱟ᱾ ᱛᱚ ᱚᱱᱟ ᱠᱚ ᱤᱫᱤ ᱠᱟᱛᱮ ᱦᱚᱸ ᱛᱟᱭᱚᱢ ᱫᱟᱨᱟᱢ ᱠᱟᱹᱢᱤ ᱦᱩᱭ ᱟᱵᱚᱱᱟ᱾ ᱪᱮᱫ ᱞᱮᱠᱟ ᱞᱮᱠᱷᱟᱱ ᱫᱚ ᱢᱟᱱᱮ ᱫᱤᱨᱜᱷᱚ ᱢᱮᱭᱟᱫᱤ ᱤᱱᱠᱟᱢ ᱥᱳᱨᱥ ᱢᱟᱱᱮ ᱴᱷᱤᱠ ᱴᱷᱟᱠ ᱛᱟᱦᱮᱸ ᱫᱟᱲᱮᱭᱟᱜᱼᱟ, ᱚᱱᱟ ᱠᱚ ᱪᱮᱛᱟᱱ ᱨᱮᱦᱚᱸ ᱰᱤᱥᱠᱟᱥᱚᱱ ᱦᱩᱭ ᱫᱟᱲᱮᱭᱟᱜᱼᱟ᱾ ᱟᱪᱪᱷᱟ, ᱟᱵᱚᱨᱮᱱ ᱟᱨᱴᱤᱥᱴ ᱠᱚ ᱡᱟᱦᱟᱸᱭ ᱢᱮᱱᱟᱜ ᱠᱚᱣᱟ, ᱡᱮ ᱥᱚᱨᱠᱟᱨᱮ ᱢᱮᱱᱮᱫᱼᱟ ᱵᱟᱝ ᱩᱱᱠᱩ ᱵᱷᱟᱛᱟ ᱠᱚᱠᱚ ᱧᱟᱢᱟ, ᱠᱤᱪᱷᱩ ᱜᱟᱱ, ᱛᱤᱱᱟᱹᱜ ᱜᱟᱱ ᱠᱚ ᱧᱟᱢ ᱮᱫᱟ? ᱟᱨ ᱱᱚᱰᱮ ᱠᱷᱚᱱ ᱡᱟᱦᱟᱸᱭ ᱠᱚ ᱟᱨᱦᱚᱸ ᱡᱟᱦᱟᱸᱭ ᱟᱨᱴᱤᱥᱴ ᱠᱚ ᱟᱹᱣᱨᱤ ᱵᱷᱟᱛᱟ ᱠᱚ ᱟᱹᱣᱨᱤ ᱠᱚ ᱧᱟᱢᱟ, ᱚᱱᱠᱟᱱᱟᱜ ᱜᱮ ᱥᱚᱨᱠᱟᱨ ᱴᱷᱮᱱ ᱫᱟᱹᱵᱤ ᱵᱚᱱ ᱫᱚᱦᱚᱭᱟ ᱟᱵᱚ ᱱᱚᱣᱟ ᱮᱥᱳᱥᱤᱭᱮᱥᱚᱱ ᱯᱟᱦᱴᱟ ᱠᱷᱚᱱᱟᱜ? ᱮᱠᱪᱩᱭᱮᱞᱤ ᱚᱱᱟ ᱧᱮᱞ ᱦᱩᱭᱩᱜᱼᱟ, ᱥᱚᱨᱠᱟᱨ ᱚᱠᱟ ᱞᱮᱠᱟᱱ ᱟᱨᱴᱤᱥᱴ ᱠᱚᱣᱟᱜ ᱫᱚ ᱵᱷᱟᱛᱟᱭ ᱮᱢ, ᱚᱱᱟ ᱢᱤᱫᱴᱟᱝ ᱧᱮᱞ ᱤᱭᱟᱹ ᱨᱮᱱᱟᱜ ᱵᱮᱯᱟᱨ᱾ ᱡᱟᱦᱟᱸ ᱫᱚ ᱧᱮᱞᱚᱜ ᱠᱟᱱᱟ ᱱᱤᱛᱚᱜ ᱟᱹᱛᱩ ᱫᱤᱥᱚᱢ ᱨᱮ ᱡᱟᱦᱟᱸ ᱫᱷᱚᱨᱚ ᱛᱩᱢᱫᱟᱜ ᱨᱩ ᱤᱭᱟᱹ ᱠᱚ, ᱚᱱᱟ ᱠᱚ ᱵᱷᱟᱛᱟ ᱠᱚ ᱧᱟᱢᱮᱫᱼᱟ᱾ ᱟᱨ ᱫᱷᱚᱨᱚ ᱱᱚᱝᱠᱟ ᱦᱩᱭ ᱠᱟᱱᱟ, ᱥᱟᱵ ᱵᱤᱱ ᱫᱷᱚᱨᱚ ᱟᱵᱚ ᱥᱮᱞᱤᱵᱨᱤᱴᱤ ᱫᱷᱚᱨᱚ ᱢᱤᱫ ᱠᱟᱛᱷᱟ ᱞᱤᱧ ᱞᱟᱹᱭᱟ, ᱟᱨᱴᱤᱥᱴ ᱠᱟᱱᱟᱭ ᱞᱚᱠᱠᱷᱚᱱ ᱫᱟ ᱦᱚᱸ ᱟᱨᱴᱤᱥᱴ ᱠᱟᱱᱟᱭ᱾ ᱛᱚ ᱩᱱᱤ ᱡᱩᱫᱤ ᱵᱷᱟᱛᱟ ᱫᱷᱚᱨᱚ ᱡᱟᱜᱮ ᱧᱟᱢᱟᱭ, ᱤᱱᱟᱹ ᱛᱮᱫᱚ ᱯᱨᱚᱵᱞᱮᱢ ᱠᱟᱱ ᱜᱮᱭᱟ᱾ ᱩᱱᱤᱭᱟᱜ ᱡᱟᱦᱟᱸ ᱞᱟᱭᱤᱯᱷ ᱥᱴᱟᱭᱤᱞ ᱥᱴᱮᱴᱟᱥ, ᱱᱚᱣᱟ ᱠᱷᱟᱱ ᱩᱱᱤ ᱥᱩᱢᱩᱝ ᱫᱚ ᱵᱟᱹᱧ ᱞᱟᱹᱭᱟ, ᱟᱨᱦᱚᱸ ᱟᱭᱢᱟ ᱢᱮᱱᱟᱜ ᱠᱚᱣᱟ, ᱠᱚᱞᱯᱚᱱᱟ ᱦᱟᱸᱥᱫᱟ ᱢᱮᱱᱟᱭᱟ, ᱟᱨᱦᱚᱸ ᱚᱱᱠᱟ ᱢᱮᱱᱟᱜ ᱠᱚᱣᱟ ᱡᱟᱦᱟᱸ ᱟᱵᱚ ᱵᱷᱤᱛᱤᱨ ᱫᱚ ᱟᱹᱰᱤ ᱥᱮᱞᱤᱵᱨᱤᱴᱤ ᱠᱟᱱᱟᱭ᱾ ᱥᱮ ᱵᱟᱝᱠᱷᱟᱱ ᱩᱱᱤ ᱫᱚ ᱟᱭᱢᱟ ᱢᱤᱫᱴᱟᱝ ᱩᱱᱤᱭᱟᱜ ᱞᱟᱭᱤᱯᱷ ᱥᱴᱟᱭᱤᱞ ᱫᱚ ᱫᱤᱠᱩ ᱞᱮᱠᱟ ᱪᱤᱱᱛᱟᱹ ᱞᱮᱠᱷᱟᱱ ᱫᱚ ᱦᱚᱭᱛᱳ ᱯᱨᱚᱥᱮᱱᱡᱤᱛ ᱠᱚ ᱵᱟᱝᱠᱷᱟᱱ ᱫᱚ ᱫᱮᱵ ᱠᱚ ᱩᱱᱠᱩ ᱠᱚ ᱞᱮᱵᱮᱞ ᱨᱮ ᱦᱤᱡᱩᱜᱼᱟ ᱠᱚ, ᱴᱷᱤᱠ ᱜᱮᱭᱟ᱾ ᱛᱚ ᱩᱱᱠᱩ ᱛᱮᱦᱮᱧ ᱠᱨᱳᱲ ᱴᱟᱠᱟ ᱨᱮᱱ ᱵᱮᱯᱟᱨ ᱠᱟᱱᱟ, ᱩᱱᱤ ᱠᱤ ᱵᱷᱟᱛᱟ ᱛᱤᱱᱟᱹᱜ ᱯᱚᱲᱛᱟᱜᱼᱟ? ᱪᱤᱱᱛᱟᱹᱭ ᱵᱤᱱ, ᱟᱨᱴᱤᱥᱴ, ᱩᱱᱤ ᱦᱚᱸ ᱟᱨᱴᱤᱥᱴ ᱠᱟᱱᱟᱭ᱾ ᱟᱨ ᱚᱱᱮ ᱚᱱᱟ ᱡᱤᱱᱤᱥᱴᱟ ᱰᱤᱯᱷᱟᱨᱮᱱᱥ ᱢᱮᱱᱟᱜᱼᱟ᱾ ᱟᱫᱚ ᱜᱚᱵᱷᱚᱨᱱᱢᱮᱱᱴᱟᱜ ᱡᱟᱦᱟᱸ ᱠᱨᱟᱭᱴᱮᱨᱤᱭᱟ ᱪᱮᱫ ᱠᱟᱱᱟ, ᱚᱠᱟ ᱞᱮᱠᱟᱱ ᱟᱨᱴᱤᱥᱴ ᱫᱚ ᱟᱨᱴᱤᱥᱴ ᱞᱮᱠᱟᱭᱮᱫ ᱠᱚᱣᱟ, ᱟᱨ ᱟᱵᱚ ᱟᱨᱴᱤᱥᱴ ᱠᱚ ᱵᱷᱤᱛᱤᱨ ᱨᱮᱦᱚᱸ ᱡᱟᱦᱟᱸᱭ ᱢᱮᱱᱟᱜ ᱠᱚᱣᱟ ᱥᱮᱞᱤᱵᱨᱤᱴᱤ, ᱩᱱᱠᱩ ᱪᱮᱫ ᱞᱮᱠᱟ ᱵᱚᱱ ᱞᱮᱠᱟ ᱠᱚᱣᱟ? ᱩᱱᱤ ᱵᱷᱟᱛᱟ ᱛᱮᱢᱟ ᱵᱟᱭ ᱪᱟᱞᱟᱜᱼᱟ ᱥᱮ, ᱩᱱᱤ ᱞᱟᱹᱜᱤᱫ ᱫᱚ ᱢᱤᱫᱴᱮᱱ ᱠᱟᱨ ᱦᱚᱸ ᱢᱮᱱᱴᱮᱱ ᱫᱚᱨᱠᱟᱨ, ᱤᱭᱟᱹ ᱦᱚᱸ ᱢᱮᱱᱴᱮᱱ ᱫᱚᱨᱠᱟᱨ᱾ ᱟᱠᱚ ᱡᱮᱢᱚᱱ ᱠᱟᱨᱳᱲᱯᱚᱛᱤ ᱠᱚ ᱦᱩᱭ ᱫᱟᱲᱮᱭᱟᱜᱼᱟ, ᱟᱵᱚ ᱪᱮᱫᱟᱜ ᱵᱟᱵᱚᱱ ᱦᱩᱭ ᱫᱟᱲᱮᱭᱟᱜᱼᱟ? ᱟᱞᱮ ᱞᱮ ᱵᱟᱲᱟᱭᱟ ᱟᱢ ᱫᱚ ᱥᱮᱨᱮᱧ ᱨᱩᱥᱤᱠᱤᱭᱟᱹ ᱦᱚᱸ ᱠᱟᱱᱟᱢ, ᱦᱮᱸ? ᱛᱟᱦᱚᱞᱮ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ ᱢᱤᱫᱴᱮᱱ ᱟᱞᱮ ᱥᱮᱨᱮᱧ ᱟᱸᱡᱚᱢ ᱵᱩᱡᱷᱟᱹᱣ ᱞᱮᱭᱟ ᱟᱢ ᱴᱷᱮᱱ᱾ ᱵᱟᱝ, ᱱᱤᱛᱚᱜ ᱫᱚ ᱱᱚᱰᱮᱱᱟᱜ ᱯᱚᱨᱤᱥᱛᱷᱤᱛᱤ ᱫᱚ ᱥᱮᱨᱮᱧ ᱨᱮᱭᱟᱜ ᱫᱚ ᱵᱟᱝ ᱠᱟᱱᱟ᱾ ᱟᱵᱚᱣᱟᱜ ᱱᱚᱣᱟ ᱥᱟ ᱥᱮ ᱥᱟᱱᱛᱟᱞᱤ ᱟᱨᱴᱤᱥᱴ ᱮᱥᱳᱥᱤᱭᱮᱥᱚᱱ ᱨᱮ ᱚᱠᱟ ᱞᱮᱠᱟᱱ ᱟᱨᱴᱤᱥᱴ ᱠᱚ ᱢᱮᱱᱟᱜ ᱠᱚᱣᱟ? ᱟᱨᱴᱤᱥᱴ ᱥᱟᱱᱟᱢ ᱠᱚᱜᱮ ᱱᱤᱛᱚᱜ ᱡᱟᱦᱟᱸᱭ ᱠᱚ ᱟᱵᱚ ᱱᱚᱣᱟ ᱨᱮᱠᱚ ᱪᱷᱩᱴᱟᱹᱣ ᱠᱟᱱᱟ, ᱱᱤᱛᱚᱜ ᱡᱮᱢᱚᱱ ᱤᱭᱩᱴᱤᱭᱩᱵᱟᱨ ᱡᱟᱦᱟᱸᱭ ᱢᱮᱱᱟᱜ ᱠᱚᱣᱟ, ᱤᱭᱩᱴᱤᱭᱩᱵ ᱨᱮ ᱥᱮᱨᱮᱧ ᱠᱚ ᱟᱲᱟᱜᱮᱜᱼᱟ, ᱞᱤᱨᱤᱠᱥ ᱠᱚ ᱵᱮᱱᱟᱣᱮᱫᱼᱟ, ᱵᱟᱝᱠᱷᱟᱱ ᱫᱚ ᱠᱮᱢᱮᱨᱟ ᱠᱚᱦᱚᱸ ᱠᱚ ᱪᱟᱹᱞᱩ, ᱩᱱᱠᱩᱣᱟᱜ ᱫᱚ ᱟᱨᱴᱤᱥᱴ ᱵᱚᱱ ᱞᱮᱠᱷᱟᱭᱮᱫ ᱠᱚᱣᱟ, ᱠᱟᱨᱚᱱ ᱩᱱᱠᱩ ᱦᱚᱸ ᱱᱚᱣᱟ ᱞᱟᱭᱤᱱ ᱛᱮᱜᱮ ᱠᱚ ᱪᱟᱞᱟᱜ ᱠᱟᱱᱟ᱾ ᱛᱚ ᱩᱱᱠᱩ ᱦᱚᱸ ᱢᱮᱱᱟᱜ ᱠᱚᱣᱟ᱾ ᱟᱨ ᱡᱟᱦᱟᱸᱭ ᱥᱴᱮᱡᱽ ᱨᱮᱠᱚ ᱯᱟᱨᱯᱷᱚᱨᱢ ᱮᱫᱟ, ᱥᱮᱨᱮᱧᱮᱫᱼᱟ ᱠᱚ, ᱤᱵᱷᱮᱱ ᱠᱮᱢᱮᱨᱟᱢᱮᱱ ᱦᱚᱸ ᱦᱩᱭᱱᱟ, ᱵᱟᱝᱠᱷᱟᱱ ᱡᱟᱦᱟᱸ ᱜᱮ ᱴᱮᱠᱱᱤᱠᱮᱞ ᱜᱤᱫᱽᱨᱟᱹ ᱠᱷᱚᱱᱟᱜ ᱮᱦᱚᱵ ᱠᱟᱛᱮ ᱮᱱᱮᱡ ᱥᱮᱨᱮᱧ ᱥᱟᱞᱟᱜ ᱡᱩᱲᱟᱹᱣ ᱢᱮᱱᱟᱭᱟ, ᱞᱤᱨᱤᱠᱥ ᱨᱮᱱᱟᱜ ᱮᱦᱚᱵ ᱡᱚᱛᱚ ᱨᱚᱠᱚᱢ ᱠᱷᱩᱵ ᱜᱮ ᱟᱨᱴᱤᱥᱴ ᱵᱷᱤᱛᱨᱤ ᱨᱮ ᱦᱟᱸᱜ ᱱᱚᱰᱮ ᱫᱚ ᱢᱮᱱᱟᱜ ᱟᱠᱟᱫ ᱠᱚᱣᱟ᱾ ᱴᱷᱤᱠ ᱜᱮᱭᱟ ᱜᱚᱢᱠᱮ, ᱟᱢᱟᱜ ᱜᱚᱱᱚᱝ ᱠᱟᱛᱷᱟ ᱜᱟᱞᱢᱟᱨᱟᱣ ᱟᱞᱮ ᱥᱟᱨ ᱥᱟᱹᱜᱩᱱ ᱴᱤᱵᱷᱤ ᱯᱟᱦᱴᱟ ᱠᱷᱚᱱ ᱢᱟᱱᱚᱛ ᱡᱚᱦᱟᱨ᱾ ᱟᱹᱰᱤ ᱟᱹᱰᱤ ᱥᱟᱨᱦᱟᱣ, ᱥᱟᱨ ᱥᱟᱹᱜᱩᱱ ᱴᱤᱵᱷᱤ ᱤᱧ ᱯᱟᱦᱴᱟ ᱠᱷᱚᱱᱟᱜ ᱡᱚᱦᱟᱨ᱾ ᱱᱤᱛᱚᱜ ᱢᱤᱫ ᱯᱮᱲᱟ ᱫᱟᱹᱭ ᱵᱚᱱ ᱧᱟᱢ ᱠᱟᱫᱮᱭᱟ ᱱᱚᱰᱮ, ᱩᱱᱤ ᱯᱮᱲᱟ ᱫᱟᱹᱭ ᱵᱚᱱ ᱠᱩᱞᱤᱭᱮᱭᱟ᱾ ᱯᱮᱲᱟ ᱫᱟᱹᱭ, ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ ᱥᱚᱧᱪᱤᱛᱟ ᱢᱩᱨᱢᱩ᱾ ᱟᱪᱪᱷᱟ, ᱟᱢ ᱫᱚ ᱚᱠᱟᱨᱮᱢ ᱛᱟᱦᱮᱱ ᱛᱟᱵᱚᱱᱟ? ᱤᱧ ᱫᱚ ᱱᱚᱣᱟ ᱥᱩᱨ ᱨᱮᱜᱮ, ᱚᱱᱟ ᱜᱳᱞᱟᱯᱤ ᱪᱚᱠ ᱨᱮ᱾ ᱟᱪᱪᱷᱟ, ᱟᱢ ᱫᱚ ᱪᱮᱫ ᱮᱢ ᱪᱤᱠᱟᱹᱭ ᱛᱟᱵᱚᱱᱟ? ᱤᱧ ᱫᱚ ᱪᱮᱫ ᱦᱚᱸ ᱵᱟᱹᱧ ᱪᱤᱠᱟᱹᱭᱟ᱾ ᱦᱮᱸ᱾ ᱤᱧ ᱫᱚ ᱱᱚᱰᱮ ᱯᱨᱳᱜᱨᱟᱢ ᱦᱩᱭᱩᱜ ᱠᱷᱟᱹᱛᱤᱨ ᱚᱱᱟ ᱧᱮᱧᱮᱞᱤᱧ ᱦᱮᱡ ᱟᱠᱟᱱᱟ᱾ ᱟᱪᱪᱷᱟ, ᱱᱚᱣᱟ ᱪᱮᱫ ᱯᱨᱳᱜᱨᱟᱢ ᱦᱩᱭᱩᱜ ᱠᱟᱱ ᱛᱟᱦᱮᱸᱫ ᱛᱮᱦᱮᱧ ᱫᱚ ᱱᱚᱰᱮ ᱫᱚ? ᱪᱮᱫ ᱯᱨᱳᱜᱨᱟᱢ ᱵᱚᱞᱛᱮ ᱩᱱᱠᱩ ᱥᱤᱱᱮᱢᱟ ᱨᱮᱱ ᱤᱭᱟᱹ ᱠᱚ, ᱥᱤᱝᱜᱟᱨ ᱠᱚ᱾ ᱚ, ᱟᱵᱚ ᱥᱟᱱᱛᱟᱲᱤ ᱥᱤᱱᱮᱢᱟ ᱨᱮᱱ ᱩᱱᱠᱩ ᱥᱤᱝᱜᱟᱨ ᱠᱚ, ᱟᱨᱴᱤᱥᱴ ᱠᱚᱠᱚ ᱦᱮᱡ ᱞᱮᱱᱟ᱾ ᱟᱫᱚ ᱱᱚᱣᱟ ᱛᱮᱦᱮᱧ ᱯᱨᱳᱜᱨᱟᱢ ᱫᱚ ᱵᱟᱝ ᱦᱩᱭᱩᱜ ᱠᱟᱱᱟ ᱪᱮᱫᱟᱜ? ᱱᱚᱣᱟ ᱫᱟᱜ ᱡᱟᱹᱲᱤ ᱠᱷᱟᱹᱛᱤᱨ ᱵᱟᱝ ᱦᱩᱭᱩᱜ ᱠᱟᱱᱟ᱾ ᱟᱫᱚ ᱦᱩᱭᱩᱜᱼᱟ ᱥᱮ ᱵᱟᱝ, ᱵᱟᱝ ᱠᱚ ᱞᱟᱹᱭ ᱫᱟᱲᱮᱭᱟᱜ ᱠᱟᱱᱟ᱾ ᱟᱨ ᱱᱚᱜᱼᱚᱭ ᱡᱮ ᱯᱮ ᱦᱮᱡ ᱞᱮᱱᱟ, ᱫᱚᱢᱮ ᱨᱟᱹᱥᱠᱟᱹ ᱠᱟᱛᱮ ᱯᱮ ᱦᱮᱡ ᱞᱮᱱᱟ, ᱦᱮᱸ, ᱱᱚᱜᱼᱚᱭ ᱵᱟᱝ ᱦᱩᱭᱩᱜ ᱠᱟᱱᱟ, ᱪᱮᱫ ᱞᱮᱠᱟ ᱯᱮ ᱵᱩᱡᱽ ᱮᱫᱟ? ᱟᱫᱚ ᱠᱚᱥᱴᱚ ᱜᱮᱞᱮ ᱵᱩᱡᱽ ᱮᱫᱟ, ᱵᱟᱝ ᱦᱩᱭᱩᱜ ᱠᱟᱱ ᱠᱷᱟᱹᱛᱤᱨ᱾ ᱢᱚᱱᱮ ᱠᱚᱫᱚ ᱵᱟᱹᱲᱤᱡ ᱠᱟᱱ ᱛᱟᱯᱮᱭᱟ ᱛᱚ? ᱢᱚᱱᱮ ᱫᱚ ᱵᱟᱹᱲᱤᱡ ᱠᱟᱱ ᱛᱟᱞᱮᱭᱟ᱾ ᱟᱢ ᱥᱩᱢᱩᱝ ᱜᱮᱢ ᱦᱮᱡ ᱠᱟᱱᱟ ᱥᱮ ᱟᱨᱦᱚᱸ ᱚᱠᱚᱭ ᱠᱚᱯᱮ ᱦᱮᱡ ᱠᱟᱱᱟ? ᱵᱟᱝ, ᱦᱮᱡ ᱟᱠᱟᱱᱟ ᱠᱚ, ᱜᱤᱫᱽᱨᱟᱹ ᱠᱚ ᱦᱮᱡ ᱟᱠᱟᱱ ᱛᱟᱞᱮᱭᱟ ᱱᱚᱰᱮ, ᱩᱱᱠᱩ ᱫᱟᱨᱟᱢ ᱠᱚ ᱞᱟᱹᱜᱤᱫ ᱦᱮᱡ ᱦᱩᱭ ᱠᱟᱱᱟ᱾ ᱟᱪᱪᱷᱟ᱾ ᱜᱤᱫᱽᱨᱟᱹ ᱠᱚᱞᱮ ᱟᱹᱜᱩ ᱞᱮᱫ ᱠᱚᱣᱟ᱾ ᱛᱟᱦᱞᱮ ᱯᱨᱳᱜᱨᱟᱢ ᱵᱟᱝ ᱦᱩᱭᱩᱜ ᱠᱟᱱ ᱠᱷᱟᱱ ᱢᱚᱱᱮ ᱵᱟᱹᱲᱤᱡ ᱠᱟᱱ ᱛᱟᱯᱮᱭᱟ? ᱦᱮᱸ, ᱢᱚᱱᱮ ᱵᱟᱹᱲᱤᱡ ᱠᱟᱱ ᱛᱟᱞᱮᱭᱟ᱾ ᱟᱪᱪᱷᱟ, ᱛᱮᱦᱮᱧ ᱡᱩᱫᱤ ᱵᱟᱝ ᱦᱩᱭᱩᱜ ᱠᱷᱟᱱ ᱠᱤ ᱟᱨᱦᱚᱸ ᱦᱟᱯᱮᱱ ᱫᱤᱱ ᱱᱚᱝᱠᱟ ᱦᱩᱭᱩᱜᱼᱟ? ᱦᱟᱯᱮᱱ ᱫᱤᱱ ᱦᱩᱭ ᱫᱟᱲᱮᱭᱟᱜᱼᱟ᱾ ᱟᱪᱪᱷᱟ᱾ ᱟᱥᱟᱭ ᱫᱟᱞᱮ ᱛᱚ᱾ ᱟᱨ ᱫᱟᱹᱭ, ᱟᱨ ᱢᱤᱫ ᱫᱷᱟᱣ ᱟᱢᱟᱜ ᱧᱩᱛᱩᱢ ᱞᱟᱹᱭ ᱛᱟᱢ᱾ ᱤᱧᱟᱹᱜ ᱧᱩᱛᱩᱢ ᱥᱚᱧᱪᱤᱛᱟ ᱢᱩᱨᱢᱩ᱾ ᱚᱲᱟᱜ ᱫᱚ ᱚᱠᱟᱨᱮ? ᱚᱲᱟᱜ ᱫᱚ ᱜᱳᱞᱟᱯᱤ ᱪᱚᱠ᱾ ᱱᱚᱣᱟ ᱯᱚᱥᱪᱤᱢ ᱢᱮᱫᱤᱱᱯᱩᱨ ᱨᱮᱜᱮ ᱛᱚ? ᱦᱮᱸ᱾ ᱟᱨ 2 ᱢᱤᱱᱤᱴ᱾ ᱡᱟᱦᱟᱸ ᱠᱩᱢᱩᱴ ᱜᱚᱲᱟ ᱨᱮᱠᱚ ᱩᱱᱟᱹᱜ ᱩᱫᱽᱜᱟᱹᱨ ᱫᱟᱜ ᱪᱷᱟᱲᱟᱣ ᱠᱟᱛᱮ ᱠᱚ ᱥᱟᱹᱛ ᱥᱟᱯᱲᱟᱣ ᱞᱟᱜᱼᱟ ᱛᱮᱦᱮᱧᱟᱜ ᱯᱷᱟᱥᱴ ᱥᱟᱱᱛᱟᱞᱤ ᱟᱨᱴᱤᱥᱴ ᱮᱥᱳᱥᱤᱭᱮᱥᱚᱱ ᱨᱮᱱᱟᱜ ᱡᱟᱦᱟᱸ ᱯᱷᱟᱥᱴ ᱮᱱᱩᱣᱟᱞ ᱟᱨᱴᱤᱥᱴ ᱯᱷᱮᱥᱴᱤᱵᱷᱟᱞ 2022, ᱚᱱᱟ ᱨᱮᱱᱟᱜ ᱫᱚᱥᱟᱨ ᱡᱟᱦᱟᱸ ᱮᱱᱮᱡ ᱥᱮᱨᱮᱧ ᱟᱠᱷᱲᱟ ᱨᱮ ᱯᱳᱭᱞᱳ ᱨᱮ ᱱᱤᱛᱚᱜ ᱵᱮᱞᱟ ᱜᱮᱸᱫᱟ ᱨᱮ ᱟᱠᱚᱣᱟᱜ ᱮᱱᱮᱡ ᱥᱮᱨᱮᱧ ᱩᱫᱩᱜ ᱞᱟᱹᱜᱤᱫ ᱛᱮᱭᱟᱨᱚᱜ ᱠᱟᱱᱟ᱾ ᱥᱟᱲᱯᱟ ᱮᱱᱮᱡ, ᱜᱚᱲᱥᱳᱞ ᱵᱤᱨᱢᱟᱹᱞᱤ ᱜᱟᱶᱛᱟ, ᱜᱚᱲᱥᱳᱞ ᱵᱤᱨᱢᱟᱹᱞᱤ ᱜᱟᱶᱛᱟ ᱨᱮᱱ ᱡᱟᱦᱟᱸ ᱛᱤᱱᱟᱹᱜ ᱱᱟᱪᱚᱱᱤᱭᱟᱹ ᱠᱚ ᱢᱮᱱᱟᱜ ᱠᱚᱣᱟ, ᱫᱮᱞᱟ ᱩᱥᱟᱹᱨᱟ ᱥᱟᱶ ᱥᱟᱶ ᱛᱟᱲᱟᱢ ᱯᱮ᱾ ᱵᱮᱞᱟ ᱜᱮᱸᱫᱟ ᱨᱮ᱾ ডিসপ্লে ম্যান, ডিসপ্লে ম্যান, আপনার যদি সহযোগিতা থাকে একটু অনুরোধ করছি, এই যে আপনার ᱧᱮᱞᱮᱫ ᱜᱮᱭᱟᱵᱚᱱ ᱛᱤᱱᱟᱹᱜ ᱜᱟᱱ ᱦᱚᱲ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱫᱚ ᱤᱝᱨᱮᱡᱤ ᱢᱟᱹᱦᱤᱛ 5 ᱢᱮ ᱠᱚ ᱢᱟᱱᱟᱣ ᱮᱫᱟ ᱟᱨ ᱛᱤᱱᱟᱹᱜ ᱜᱟᱱ ᱦᱚᱲ ᱫᱚ ᱜᱩᱨᱩ ᱜᱚᱢᱠᱮᱭᱟᱜ ᱡᱟᱱᱟᱢ ᱢᱟᱦᱟ ᱵᱟᱹᱭᱥᱟᱹᱠᱷ ᱠᱩᱱᱟᱹᱢᱤ ᱨᱮᱠᱚ ᱢᱟᱱᱟᱣ ᱵᱟᱛᱟᱣ ᱮᱫᱟ᱾ ᱚᱱᱠᱟ ᱞᱮᱠᱟᱛᱮ ᱦᱚᱞᱟ ᱤᱝᱨᱮᱡᱤ ᱢᱟᱹᱦᱤᱛ 16 ᱢᱮ 2022 ᱦᱤᱞᱳᱜ ᱡᱷᱟᱲᱜᱨᱟᱢ ᱦᱚᱱᱚᱛ ᱱᱚᱭᱟᱜᱨᱟᱢ ᱵᱚᱱᱚᱛ ᱨᱮ ᱵᱟᱹᱭᱥᱟᱹᱠᱷ ᱠᱩᱱᱟᱹᱢᱤ ᱦᱤᱞᱳᱜ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱞᱟᱥᱟᱲᱦᱮᱫ ᱛᱮ ᱱᱚᱭᱟᱜᱨᱟᱢ ᱯᱚᱱᱰᱤᱛ ᱨᱚᱜᱷᱩᱱᱟᱛᱷ ᱢᱩᱨᱢᱩ ᱜᱚᱵᱷᱚᱨᱱᱢᱮᱱᱴ ᱠᱚᱞᱮᱡᱽ ᱠᱮᱢᱯᱟᱥ ᱨᱮ ᱜᱩᱨᱩ ᱜᱚᱢᱠᱮᱭᱟᱜ ᱯᱩᱨᱟᱹ ᱦᱚᱲᱢᱚ ᱵᱮᱱᱟᱣ ᱢᱮᱲ ᱢᱩᱴᱷᱟᱹᱱ ᱩᱰᱷᱟᱹᱣ ᱥᱟᱹᱨᱤᱭᱮᱱᱟ᱾ ᱟᱨ ᱱᱚᱣᱟ ᱯᱩᱨᱟᱹ ᱦᱚᱲᱢᱚ ᱵᱮᱱᱟᱣ ᱢᱩᱴᱷᱟᱹᱱ ᱫᱚ ᱱᱚᱭᱟᱜᱨᱟᱢ ᱯᱚᱧᱪᱟᱭᱮᱛ ᱥᱚᱢᱤᱛᱤᱭᱟᱜ ᱩᱫᱽᱡᱳᱜᱽ ᱛᱮ ᱵᱟᱹᱭᱥᱟᱹᱣ ᱟᱠᱟᱱᱟ ᱱᱚᱭᱟᱜᱨᱟᱢ ᱠᱚᱞᱮᱡᱽ ᱠᱮᱢᱯᱟᱥ ᱨᱮ᱾ ᱜᱩᱨᱩ ᱜᱚᱢᱠᱮᱭᱟᱜ ᱯᱩᱨᱟᱹ ᱦᱚᱲᱢᱚ ᱵᱮᱱᱟᱣ ᱢᱩᱴᱷᱟᱹᱱ ᱫᱚ ᱩᱰᱷᱟᱹᱣ ᱥᱟᱹᱜᱩᱱ ᱠᱮᱜᱼᱟᱭ ᱱᱚᱭᱟᱜᱨᱟᱢ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱟᱨ ᱯᱚᱥᱪᱤᱢ ᱵᱟᱝᱞᱟ ᱟᱹᱫᱤᱵᱟᱹᱥᱤ ᱩᱱᱱᱚᱭᱚᱱ ᱥᱚᱢᱚᱵᱟᱭ ᱱᱤᱜᱚᱢ ᱞᱤᱢᱤᱴᱮᱰ ᱨᱤᱱᱤᱡ ᱪᱮᱭᱟᱨᱢᱮᱱ ᱫᱩᱞᱟᱞ ᱢᱩᱨᱢᱩ᱾ ᱟᱨ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱡᱷᱟᱲᱜᱨᱟᱢ ᱦᱚᱱᱚᱛ ᱯᱚᱨᱤᱥᱚᱫ ᱨᱤᱱᱤᱡ ᱥᱟᱶ ᱥᱚᱵᱷᱟᱫᱷᱤᱯᱚᱛᱤ ᱢᱚᱫᱷᱩᱥᱩᱫᱚᱱ ᱥᱚᱨᱮᱱ, ᱚᱱᱟ ᱦᱚᱱᱚᱛ ᱨᱤᱱᱤᱡ ᱜᱮ ᱥᱮᱪᱮᱫ ᱠᱚᱨᱢᱟᱫᱷᱚᱠᱠᱷᱚ ᱥᱟᱱᱛᱤ ᱴᱩᱰᱩ ᱢᱩᱨᱢᱩ, ᱱᱚᱭᱟᱜᱨᱟᱢ ᱵᱤᱰᱤᱳ ᱨᱤᱛᱩᱯᱚᱨᱱᱟ ᱪᱟᱴᱟᱨᱡᱤ ᱟᱨ ᱱᱚᱭᱟᱜᱨᱟᱢ ᱵᱚᱱᱚᱛ ᱨᱤᱱᱤᱡ ᱯᱚᱧᱪᱟᱭᱮᱛ ᱥᱚᱢᱤᱛᱤ ᱨᱤᱱᱤᱡ ᱥᱚᱵᱷᱟᱯᱚᱛᱤ ᱥᱚᱧᱪᱤᱛᱟ ᱜᱷᱳᱥ ᱥᱟᱶᱛᱮ ᱟᱨᱦᱚᱸ ᱮᱴᱟᱜ ᱮᱴᱟᱜ ᱢᱟᱱᱚᱛᱟᱱ ᱢᱟᱱᱚᱛᱤᱭᱟᱹ ᱠᱚ᱾ ᱜᱩᱨᱩ ᱜᱚᱢᱠᱮᱭᱟᱜ ᱡᱟᱱᱟᱢ ᱢᱟᱦᱟ ᱵᱟᱹᱭᱥᱟᱹᱠᱷ ᱠᱩᱱᱟᱹᱢᱤ ᱨᱮ ᱜᱩᱨᱩ ᱜᱚᱢᱠᱮᱭᱟᱜ ᱢᱩᱴᱷᱟᱹᱱ ᱛᱷᱟᱯᱚᱱ ᱞᱟᱥᱟᱲᱦᱮᱫ ᱛᱮ ᱠᱚᱞᱮᱡᱽ ᱠᱮᱢᱯᱟᱥ ᱨᱮ ᱵᱤᱫᱷᱟᱭᱚᱠ ᱜᱚᱢᱠᱮ ᱥᱟᱨᱡᱚᱢ ᱫᱟᱨᱮ ᱯᱚᱦᱟ ᱦᱚᱸᱭ ᱨᱚᱦᱚᱭ ᱠᱮᱜᱼᱟ᱾ ᱟᱠᱷᱲᱟ ᱫᱚ ᱮᱛᱚᱦᱚᱵ ᱞᱮᱱᱟ ᱫᱮᱵᱷᱮ ᱵᱟᱹᱛᱤ ᱡᱮᱨᱮᱫ ᱠᱟᱛᱮ᱾ ᱜᱩᱨᱩ ᱜᱚᱢᱠᱮᱭᱟᱜ ᱢᱩᱴᱷᱟᱹᱱ ᱩᱰᱷᱟᱹᱣ ᱟᱨ ᱵᱟᱦᱟ ᱢᱟᱞᱟ ᱟᱨᱟᱣ ᱛᱟᱭᱚᱢ ᱵᱤᱫᱷᱟᱭᱚᱠ ᱜᱚᱢᱠᱮ ᱪᱮᱫ ᱠᱚᱭ ᱞᱟᱹᱭ ᱟᱠᱟᱫᱟ, ᱚᱱᱟ ᱜᱮᱵᱚᱱ ᱟᱸᱡᱚᱢ ᱜᱚᱫ ᱞᱮᱜᱮ᱾ ᱡᱷᱟᱲᱜᱨᱟᱢ ᱡᱮᱞᱟ ᱱᱚᱭᱟᱜᱨᱟᱢ ᱵᱞᱚᱠ ᱨᱮᱱᱟᱜ ᱵᱟᱞᱤᱜᱮᱲᱤᱭᱟ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ ᱥᱟᱶᱨᱮ ᱠᱮᱢᱮᱨᱟ ᱯᱟᱹᱨᱩᱠᱷᱤᱭᱟᱹ ᱥᱮᱢ ᱥᱩᱱᱫᱚᱨ ᱦᱟᱸᱥᱫᱟ᱾ ᱛᱮᱦᱮᱧ ᱯᱚᱱᱰᱤᱛ ᱨᱚᱜᱷᱩᱱᱟᱛᱷ ᱢᱩᱨᱢᱩ ᱟᱡᱟᱜ ᱱᱚᱣᱟ ᱵᱟᱹᱭᱥᱟᱹᱠᱷ ᱠᱩᱱᱟᱹᱢᱤ ᱨᱮ ᱟᱵᱚ 5ᱮᱭ ᱢᱮ ᱥᱟᱞ ᱡᱩᱫᱤᱭᱳ 5ই ᱢᱮ ᱦᱩᱭᱩᱜᱼᱟ, ᱠᱤᱱᱛᱩ ᱛᱤᱛᱷᱤ ᱞᱮᱠᱟᱛᱮ ᱵᱩᱫᱽᱫᱷᱚ ᱯᱩᱨᱱᱤᱢᱟ ᱨᱮ ᱡᱮᱦᱮᱛᱩ ᱡᱟᱦᱟᱸ ᱢᱟᱱᱟᱣ ᱦᱩᱭᱩᱜ ᱠᱟᱱᱟ, ᱡᱮᱦᱮᱛᱩ ᱱᱚᱣᱟ ᱫᱚ ᱜᱩᱨᱩ ᱜᱚᱢᱠᱮ ᱚᱲᱟᱜ ᱨᱮᱱ ᱦᱚᱲᱟᱜ ᱜᱮ ᱫᱟᱹᱵᱤ ᱡᱮ ᱜᱩᱨᱩ ᱜᱚᱢᱠᱮ ᱜᱩᱨᱩ ᱞᱟᱦᱟᱨᱮ ᱞᱟᱹᱭ ᱦᱚᱴᱚ ᱠᱟᱫᱟ ᱡᱮ ᱤᱧᱟᱹᱜ ᱡᱟᱱᱟᱢ ᱢᱟᱦᱟ ᱫᱚ ᱡᱮ ᱵᱩᱫᱽᱫᱷᱚ ᱯᱩᱨᱱᱤᱢᱟ ᱨᱮᱜᱮ ᱢᱟᱱᱟᱣ ᱵᱟᱛᱟᱣ ᱯᱮ᱾ ᱟᱨ ᱚᱱᱟ ᱛᱮᱜᱮ ᱟᱞᱮ ᱵᱟᱝᱠᱷᱟᱱ 5ই ᱢᱮ ᱜᱮ ᱱᱟᱜ ᱞᱮ ᱠᱚᱨᱟᱣ ᱞᱮ ᱢᱚᱱᱮ ᱞᱮᱫᱟ᱾ আমরা আগে ভেবেছিলাম যে আমরা 5ই মে করব, কারণ এই দাবিটা পণ্ডিত রঘুনাথ মুর্মুর বাড়ির পরিবারে, যে তারা পণ্ডিত রঘুনাথ মুর্মু মৃত্যুর আগেই বলে গেছেন যে তার জন্ম দিবসটা এই বুদ্ধ পূর্ণিমা তিথিতে যাতেই পালন করা হয়। অতএব ᱡᱮᱦᱮᱛᱩ ᱜᱩᱨᱩ ᱜᱚᱢᱠᱮᱭᱟᱜ ᱧᱩᱛᱩᱢ ᱛᱮ ᱠᱚᱞᱮᱡᱽ ᱛᱮᱭᱟᱨ ᱟᱠᱟᱱᱟ, ᱱᱚᱰᱮᱱ ᱠᱚ ᱯᱟᱹᱴᱷᱩᱣᱟᱹ ᱠᱚᱣᱟᱜ ᱫᱟᱹᱵᱤ ᱦᱚᱸ, ᱟᱹᱭᱫᱟᱹᱨ ᱦᱚᱸ ᱛᱟᱦᱮᱸ, ᱢᱟᱱᱮ ᱟᱨᱫᱟᱥ ᱦᱚᱸ ᱛᱟᱦᱮᱸ ᱠᱟᱱᱟ᱾ ᱟᱨ ᱩᱱᱠᱩᱣᱟᱜ ᱠᱟᱛᱷᱟ ᱟᱞᱮ ᱞᱮ ᱠᱚᱨᱟᱣ ᱠᱮᱫ ᱜᱮᱭᱟ, ᱠᱟᱨᱚᱱ ᱱᱚᱣᱟ ᱫᱚ ᱵᱟᱝ ᱠᱚᱨᱟᱣ ᱨᱮᱱᱟᱜ ᱠᱟᱛᱷᱟ ᱫᱚ ᱪᱮᱫ ᱦᱚᱸ ᱵᱟᱝ ᱠᱟᱱᱟ᱾ ᱟᱨᱚ ᱱᱚᱰᱮᱱ ᱜᱤᱫᱽᱨᱟᱹ ᱢᱟᱱᱮ ᱩᱭᱦᱟᱹᱨ ᱤᱫᱤᱭᱟᱢ ᱠᱷᱟᱱ ᱫᱚ ᱟᱨᱚ ᱱᱟᱯᱟᱭ᱾ ᱛᱚ ᱩᱭᱦᱟᱹᱨ ᱠᱷᱟᱹᱛᱤᱨ ᱛᱮᱜᱮ ᱛᱤᱱᱟᱹᱜ ᱩᱭᱦᱟᱹᱨ ᱟᱭᱢᱟ ᱠᱟᱹᱢᱤ ᱨᱮ ᱟᱞᱮ ᱟᱯᱮ ᱜᱮᱯᱮ ᱡᱚᱯᱲᱟᱣ ᱟᱠᱟᱫ ᱞᱮᱭᱟ᱾ ᱟᱨ ᱟᱯᱮ ᱡᱚᱯᱲᱟᱣ ᱠᱟᱛᱮ ᱜᱮ ᱡᱚᱠᱷᱚᱱ ᱩᱭᱦᱟᱹᱨ ᱤᱫᱤᱭᱟᱞᱮ ᱟᱯᱮ, ᱛᱚᱠᱷᱚᱱ ᱠᱟᱱᱟ ᱠᱟᱹᱢᱤ ᱫᱚ ᱟᱫᱚ ᱟᱨᱦᱚᱸ ᱟᱹᱰᱤ ᱡᱟᱠ ᱡᱚᱢᱚᱠ ᱮᱱᱮᱡ ᱥᱮᱨᱮᱧ ᱟᱨ ᱵᱷᱟᱨᱤ ᱵᱷᱟᱨᱠᱚᱢ ᱵᱚᱸᱜᱟ ᱵᱩᱨᱩ ᱫᱮᱵᱟ ᱥᱮᱵᱟ ᱛᱟᱞᱟᱛᱮ ᱫᱩᱨᱜᱟᱯᱩᱨ ᱫᱤᱥᱚᱢ ᱢᱟᱜ ᱢᱚᱬᱮ ᱦᱩᱭ ᱥᱟᱹᱛ ᱮᱱᱟ ᱯᱚᱞᱚᱢᱮᱱ ᱵᱟᱹᱭᱥᱟᱹᱠᱷ ᱠᱩᱱᱟᱹᱢᱤ ᱨᱮ᱾ ᱯᱚᱞᱚᱢᱮᱱ 15 ᱢᱮ ᱦᱤᱞᱳᱜ ᱫᱚ ᱡᱟᱦᱮᱨ ᱥᱟᱹᱲᱤᱢ ᱫᱟᱞᱚᱵ ᱥᱮ ᱩᱢ ᱢᱟᱦᱟ ᱟᱨ 16 ᱢᱮ ᱦᱤᱞᱳᱜ ᱫᱚ ᱥᱟᱹᱨᱫᱤ ᱢᱟᱦᱟ ᱥᱮ ᱵᱚᱸᱜᱟ ᱵᱩᱨᱩ ᱢᱟᱦᱟ ᱛᱟᱦᱮᱸ ᱠᱟᱱᱟ᱾ ᱱᱮᱣᱛᱟ ᱯᱮᱲᱟ ᱞᱮᱠᱟᱛᱮ ᱡᱮᱞᱮᱠᱟ ᱥᱮᱴᱮᱨ ᱮ ᱛᱟᱦᱮᱸ ᱠᱟᱱᱟ ᱯᱚᱫᱽᱢᱚᱥᱨᱤ ᱢᱟᱱ ᱠᱷᱮᱨᱣᱟᱞ ᱥᱚᱨᱮᱱ, ᱚᱱᱠᱟᱜᱮ ᱟᱨᱦᱚᱸ ᱥᱮᱴᱮᱨ ᱠᱚ ᱛᱟᱦᱮᱸ ᱠᱟᱱᱟ ᱵᱤᱨ ᱯᱨᱚᱛᱤᱢᱚᱱᱛᱨᱤ ᱢᱟᱱᱚᱛᱤᱭᱟᱹ ᱵᱤᱨᱵᱟᱦᱟ ᱦᱟᱸᱥᱫᱟ, ᱡᱚᱢ ᱧᱩ ᱥᱮ ᱠᱷᱟᱫᱽᱫᱚ ᱯᱨᱚᱛᱤᱢᱚᱱᱛᱨᱤ ᱡᱳᱥᱱᱟ ᱢᱟᱱᱰᱤ, ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱨᱮᱱ ᱥᱚᱵᱷᱟᱯᱚᱛᱤ ᱢᱟᱱᱚᱛᱟᱱ ᱞᱚᱠᱠᱷᱚᱱ ᱠᱤᱥᱠᱩ, ᱚᱱᱚᱲᱤᱭᱟᱹ ᱢᱟᱱᱚᱛᱤᱭᱟᱹ ᱨᱮᱱᱩᱠᱟ ᱥᱚᱨᱮᱱ, ᱟᱨᱦᱚᱸ ᱟᱭᱢᱟ ᱰᱟᱠᱛᱟᱨ, ᱢᱟᱥᱴᱟᱨ, ᱥᱟᱶᱛᱟ ᱥᱩᱥᱟᱹᱨ ᱟᱨ ᱫᱩᱨᱜᱟᱯᱩᱨ ᱱᱟᱜᱟᱨ ᱥᱩᱨ ᱥᱩᱯᱩᱨ ᱟᱛᱳ ᱨᱮᱱ ᱢᱟᱹᱡᱷᱤ ᱵᱟᱵᱟ ᱛᱟᱠᱚ᱾ ᱫᱮᱞᱟ ᱛᱟᱦᱞᱮ ᱚᱱᱟ ᱨᱮᱱᱟᱜ ᱜᱮ ᱢᱤᱫ ᱡᱷᱚᱞᱚᱠ ᱵᱚᱱ ᱧᱮᱞ ᱜᱚᱫ ᱟᱸᱡᱚᱢ ᱜᱚᱫ ᱞᱮᱜᱮ᱾ ᱯᱚᱥᱪᱤᱢ ᱵᱚᱨᱫᱷᱚᱢᱟᱱ ᱡᱮᱞᱟ ᱨᱮᱱᱟᱝ ᱫᱩᱨᱜᱟᱯᱩᱨ ᱱᱟᱜᱟᱨ ᱠᱷᱚᱱ ᱥᱟᱹᱜᱩᱱ ᱠᱷᱚᱵᱚᱨᱤᱭᱟᱹ ᱫᱮᱵᱫᱟᱥ ᱥᱚᱨᱮᱱ᱾ ᱢᱟᱹᱱ ᱥᱟᱞᱟᱜ ᱢᱟᱱᱚᱛ ᱡᱚᱦᱟᱨ ᱟᱛᱮ ᱯᱮᱨᱮᱡ ᱞᱚᱴᱟ ᱫᱟᱜ ᱛᱮ ᱱᱤᱛᱚᱜ ᱫᱚ ᱟᱵᱚ ᱠᱚᱢᱤᱴᱤ ᱨᱮᱱ ᱢᱟᱹᱭ ᱛᱟᱠᱚ ᱟᱛᱟᱝ ᱫᱟᱨᱟᱢᱮ ᱠᱟᱱᱟ ᱠᱚ ᱢᱟᱱᱚᱛᱟᱱ ᱠᱷᱮᱨᱣᱟᱞ ᱥᱚᱨᱮᱱ ᱜᱚᱢᱠᱮ ᱥᱟᱶᱛᱮ ᱱᱮᱣᱛᱟ ᱯᱮᱲᱟ ᱞᱮᱠᱟᱛᱮ ᱥᱮᱴᱮᱨ ᱢᱮᱱᱟᱜ ᱠᱤᱱᱟ ᱢᱟᱱᱚᱛᱟᱱᱤ ᱨᱮᱱᱩᱠᱟ ᱥᱚᱨᱮᱱ᱾ ᱥᱟᱱᱟᱢ ᱠᱚᱜᱮ ᱛᱤ ᱛᱷᱟᱭᱚ᱾ এদিকে চলে আসুন। ᱠᱟᱛᱮ ᱨᱩᱣᱟᱹᱲ ᱟᱹᱜᱩᱭᱮᱫ ᱠᱚᱣᱟ ᱱᱤᱭᱟᱹ ᱢᱚᱧᱪᱚ ᱪᱮᱛᱟᱱ ᱥᱮᱫ, ᱪᱮᱫᱟᱜ ᱥᱮ ᱟᱵᱚ ᱡᱟᱦᱮᱨ ᱥᱳᱲᱮ ᱵᱚᱱ ᱮᱢᱟ ᱠᱚᱣᱟ᱾ ᱫᱩᱨᱜᱟᱯᱩᱨ ᱫᱤᱥᱚᱢ ᱢᱟᱜ ᱢᱚᱬᱮ ᱡᱟᱦᱮᱨ ᱛᱷᱟᱱ ᱨᱮᱧ ᱥᱮᱴᱮᱨ ᱟᱠᱟᱱᱟ᱾ ᱱᱚᱰᱮ ᱱᱟᱭᱠᱮ ᱵᱟᱵᱟ ᱢᱮᱱᱟᱭᱟ, ᱪᱮᱫ ᱠᱚᱭ ᱵᱚᱸᱜᱟ ᱵᱩᱨᱩ ᱠᱮᱫᱟ? ᱱᱟᱭᱠᱮ ᱵᱟᱵᱟ, ᱡᱚᱦᱟᱨ ᱜᱮ᱾ ᱡᱚᱦᱟᱨ ᱜᱮ᱾ ᱛᱮᱦᱮᱧᱟᱜ ᱵᱚᱸᱜᱟ ᱵᱩᱨᱩ ᱫᱚ ᱥᱮᱛᱟᱜ ᱠᱷᱚᱱ ᱜᱮ, ᱥᱚᱦᱞᱟ ᱥᱟᱶᱛᱮ ᱠᱷᱚᱱ ᱜᱮ ᱱᱟᱭᱛᱮ ᱱᱟᱯᱟᱭ ᱜᱮ ᱦᱩᱭ ᱠᱟᱱᱟ᱾ ᱵᱚᱸᱜᱟ ᱵᱩᱨᱩ ᱢᱟᱹᱡᱷᱤ ᱵᱟᱵᱟ, ᱡᱟᱦᱟᱸᱭ ᱢᱟᱹᱡᱷᱤ ᱵᱟᱵᱟ ᱢᱮᱱᱟᱭ ᱫᱚ, ᱢᱟᱹᱡᱷᱤ ᱵᱟᱵᱟ, ᱩᱱᱤᱭᱟᱜ ᱟᱹᱭᱩᱨ ᱛᱮ, ᱟᱞᱮ ᱢᱟᱹᱡᱷᱤ ᱵᱟᱵᱟ ᱨᱟᱡᱩ ᱵᱟᱥᱠᱮ ᱟᱹᱭᱩᱨ ᱛᱮ, ᱩᱱᱤᱭᱟᱜ ᱟᱹᱭᱩᱨ ᱤᱭᱟᱹ ᱥᱩᱛᱩᱜ ᱛᱮ ᱵᱚᱸᱜᱟ ᱵᱩᱨᱩ ᱪᱮᱫ ᱞᱮᱠᱟᱭ ᱢᱮᱛᱟᱫ ᱫᱤᱧᱟ, ᱚᱱᱠᱟ ᱵᱚᱸᱜᱟ ᱵᱩᱨᱩ ᱠᱟᱹᱫᱟᱹᱧ᱾ ᱟᱨ ᱱᱟᱭᱠᱮ ᱦᱤᱥᱟᱹᱵ ᱛᱮ ᱛᱮᱦᱮᱧ ᱵᱚᱸᱜᱟ ᱵᱩᱨᱩ ᱠᱚ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱟᱹᱰᱤ ᱨᱟᱹᱥᱠᱟᱹ ᱥᱟᱞᱟᱜ ᱠᱚ᱾ ᱪᱤᱞᱤ ᱠᱚᱢ ᱵᱚᱸᱜᱟ ᱵᱩᱨᱩ ᱟᱠᱟᱫ ᱠᱚᱣᱟ? ᱟᱵᱚ ᱫᱚ ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ ᱛᱩᱨᱩᱭ ᱠᱚ, ᱱᱩᱠᱩ ᱫᱚ ᱟᱵᱚᱨᱮᱱ ᱵᱟᱦᱟ ᱵᱚᱸᱜᱟ ᱟᱨ ᱢᱟᱜ ᱢᱚᱬᱮ ᱨᱮᱱ ᱵᱚᱸᱜᱟ ᱠᱟᱱᱟ ᱠᱚ᱾ ᱟᱫᱚ ᱱᱩᱠᱩ ᱫᱚ ᱵᱟᱦᱟ ᱨᱮ ᱪᱮᱫ ᱞᱮᱠᱟ ᱵᱚᱸᱜᱟ ᱦᱩᱭᱩᱜᱼᱟ, ᱢᱟᱜ ᱢᱚᱬᱮ ᱨᱮ ᱚᱱᱠᱟ ᱜᱮ ᱵᱚᱸᱜᱟ ᱦᱩᱭᱩᱜᱼᱟ᱾ ᱢᱟᱜ ᱢᱚᱬᱮ ᱪᱮᱫ ᱞᱮᱠᱟ ᱡᱟᱦᱮᱨ ᱟᱭᱳ ᱱᱚᱰᱮ ᱟᱡ ᱢᱤᱫᱴᱟᱝ ᱦᱮᱲᱟᱜ ᱥᱤᱢᱮ ᱦᱟᱛᱟᱣᱮᱭᱟ, ᱚᱱᱠᱟ ᱜᱮ ᱵᱟᱦᱟ ᱨᱮ ᱢᱟᱜ ᱢᱚᱬᱮ ᱚᱱᱠᱟ ᱜᱮ ᱦᱮᱲᱟᱜ ᱥᱤᱢ᱾ ᱟᱨ ᱵᱟᱦᱟ ᱨᱮ ᱪᱮᱫ ᱞᱮᱠᱟ ᱯᱩᱸᱰ ᱥᱤᱢ ᱦᱟᱛᱟᱣᱮᱭᱟ ᱡᱟᱦᱮᱨ ᱢᱟᱨᱟᱝ ᱵᱩᱨᱩ, ᱟᱨ ᱚᱱᱠᱟ ᱢᱟᱜ ᱢᱚᱬᱮ ᱚᱱᱠᱟ ᱜᱮ ᱯᱩᱸᱰ ᱥᱤᱢ, ᱯᱩᱸᱰ ᱢᱮᱨᱚᱢ ᱢᱟᱜ ᱢᱚᱬᱮ ᱨᱮᱫᱚ᱾ ᱱᱚᱝᱠᱟ ᱜᱮ ᱟᱨᱦᱚᱸ ᱢᱮᱱᱟᱜ ᱠᱚᱣᱟ ᱢᱚᱬᱮ ᱠᱚ ᱛᱩᱨᱩᱭ ᱠᱚ, ᱩᱱᱠᱩ ᱫᱚ ᱥᱤᱢ ᱵᱚᱱ ᱮᱢᱟ ᱠᱚᱣᱟ ᱠᱚ᱾ ᱛᱮᱦᱮᱧ ᱱᱚᱝᱠᱟ ᱞᱮᱠᱟᱛᱮ ᱛᱮᱦᱮᱧ ᱫᱩᱨᱜᱟᱹᱯᱩᱨ ᱢᱟᱜ ᱢᱚᱬᱮ 32 ᱥᱮᱨᱢᱟ ᱯᱩᱨᱟᱹᱣᱮᱱᱟ᱾ ᱱᱟᱭ ᱜᱮ ᱱᱟᱭ ᱜᱮ᱾ ᱢᱟᱜ ᱢᱚᱬᱮ ᱫᱚ ᱫᱩᱨᱜᱟᱹᱯᱩᱨ ᱫᱤᱥᱚᱢ ᱢᱟᱜ ᱢᱚᱬᱮ ᱠᱚᱢᱤᱴᱤ ᱯᱟᱦᱴᱟ ᱠᱷᱚᱱᱟᱜ ᱥᱟᱯᱲᱟᱣ ᱦᱩᱭ ᱠᱟᱱᱟ᱾ ᱡᱟᱣ ᱥᱮᱨᱢᱟ ᱞᱮᱠᱟᱜᱮ 2 ᱵᱚᱪᱷᱚᱨ ᱠᱳᱵᱷᱤᱰ ᱯᱚᱨᱤᱥᱛᱷᱤᱛᱤ ᱠᱷᱟᱹᱛᱤᱨ ᱛᱮ ᱵᱟᱝ ᱠᱚᱨᱟᱣ ᱦᱩᱭ ᱠᱟᱱᱟ᱾ ᱩᱱ ᱥᱚᱢᱚᱭ ᱫᱚ ᱴᱚᱴ ᱫᱚᱦᱚ ᱛᱟᱦᱮᱸ ᱠᱟᱱᱟ᱾ ᱱᱤᱭᱟᱹ ᱥᱮᱨᱢᱟ ᱫᱚ ᱠᱳᱵᱷᱤᱰ ᱯᱚᱨᱤᱥᱛᱷᱤᱛᱤ ᱢᱚᱴᱟᱢᱩᱴᱤ ᱱᱤᱭᱚᱱᱛᱨᱚᱱ ᱨᱮ ᱦᱮᱡ ᱟᱠᱟᱱ ᱛᱮ ᱟᱞᱮ ᱠᱚᱢᱤᱴᱤ ᱯᱟᱦᱴᱟ ᱠᱷᱚᱱᱟᱜ ᱢᱟᱜ ᱢᱚᱬᱮ ᱞᱮ ᱥᱟᱯᱲᱟᱣ ᱟᱠᱟᱫᱟ᱾ টাটা করন্ডি থেকে ডক্টর যতীন, ᱢᱟᱱᱮ ᱥᱟᱱᱛᱟᱲ ᱛᱮ ᱨᱚᱲ ᱠᱚᱠᱚ ᱦᱤᱲᱤᱧᱮᱫ ᱛᱟᱵᱚᱱᱟ᱾ ᱢᱟᱱᱚᱱᱤᱭᱚ ᱵᱤᱡᱚᱭ ᱢᱩᱨᱢᱩ ও ᱡᱳᱛᱤᱱ᱾ ᱦᱮᱸ, ᱥᱟᱱᱛᱟᱲ ᱛᱮ ᱨᱚᱲ ᱠᱚᱠᱚ ᱦᱤᱲᱤᱧ ᱮᱫᱟ, ᱵᱤᱥᱮᱥ ᱠᱚᱨᱮ ᱵᱟᱡᱟᱨ ᱱᱟᱜᱟᱨ ᱨᱮ ᱱᱤᱭᱟᱹ ᱠᱚ ᱧᱮᱞᱚᱜ ᱠᱟᱱ ᱜᱮᱭᱟ᱾ ᱠᱤᱱᱛᱩ ᱫᱩᱨᱜᱟᱹᱯᱩᱨ ᱫᱤᱥᱚᱢ ᱢᱟᱜ ᱢᱚᱬᱮ ᱠᱚᱢᱤᱴᱤ ᱫᱚ ᱮᱠᱷᱟᱱ ᱥᱩᱫᱷᱩ ᱢᱟᱛᱨᱚ ᱵᱟᱡᱟᱨ ᱮᱞᱟᱠᱟ ᱨᱮᱱ ᱦᱚᱲ ᱟᱛᱮᱫ ᱫᱚ ᱵᱟᱝ, ᱱᱤᱭᱟᱹ ᱫᱚ ᱟᱲᱮᱯᱟᱥᱮ ᱨᱮᱱ ᱢᱟᱹᱡᱷᱤ ᱵᱟᱵᱟ ᱠᱚ ᱥᱮ ᱢᱟᱹᱡᱷᱤ ᱦᱚᱯᱚᱱ ᱠᱚ ᱟᱛᱮᱫ ᱜᱮ, ᱥᱟᱱᱟᱢ ᱦᱚᱲ ᱟᱛᱮᱫ ᱜᱮ ᱠᱚᱨᱟᱣ ᱦᱩᱭᱩᱜ ᱠᱟᱱᱟ᱾ ᱛᱚᱵᱮ ᱱᱤᱭᱟᱹ ᱫᱚ ᱵᱟᱹᱞᱤᱧ ᱚᱥᱤᱠᱟᱨ ᱫᱟᱲᱮᱭᱟᱜᱼᱟ, ᱵᱟᱡᱟᱨ ᱨᱮ ᱠᱤᱪᱷᱩ ᱠᱤᱪᱷᱩ ᱠᱷᱮᱛᱨᱮ ᱱᱤᱭᱟᱹ ᱢᱤᱫᱴᱟᱝ ᱴᱮᱱᱰᱮᱱᱥᱤ ᱦᱮᱱᱟᱜ ᱜᱮᱭᱟ ᱥᱮ ᱧᱮᱞᱚᱜ ᱠᱟᱱ ᱜᱮᱭᱟ, ᱡᱟᱱᱟᱢ ᱟᱲᱟᱝ ᱛᱮᱫᱚ ᱩᱱᱟᱹᱜ ᱵᱟᱝ ᱠᱚ ᱨᱚᱲᱮᱫ ᱛᱟᱵᱚᱱᱟ ᱠᱚ᱾ ᱟᱨ ᱱᱚᱰᱮᱱᱟᱜ ᱢᱟᱜ ᱢᱚᱬᱮ ᱨᱮᱱᱟᱜ ᱵᱤᱥᱮᱥᱚᱛᱚ ᱫᱚ ᱪᱮᱫ ᱠᱟᱱᱟ? ᱛᱤᱱᱟᱹᱜ ᱥᱟᱞ ᱠᱷᱚᱱᱟᱜ ᱦᱩᱭ ᱤᱫᱤᱜ ᱠᱟᱱᱟ? ᱟᱨ ᱱᱤᱭᱟᱹ ᱢᱟᱜ ᱢᱚᱬᱮ ᱨᱮᱱᱟᱜ ᱵᱤᱥᱮᱥᱚᱛᱚ ᱫᱚ ᱱᱤᱭᱟᱹ ᱜᱮ ᱡᱮ ᱡᱟᱦᱟᱸ ᱨᱮ 5 ᱥᱮᱨᱢᱟ ᱯᱚᱨ ᱯᱚᱨ ᱢᱟᱜ ᱢᱚᱬᱮ ᱦᱩᱭᱩᱜ ᱠᱟᱱ ᱛᱟᱦᱮᱸᱜᱼᱟ, ᱱᱤᱭᱟᱹ ᱵᱟᱡᱟᱨ ᱨᱮ ᱟᱞᱮ ᱥᱟᱱᱛᱟᱲ ᱟᱹᱨᱤᱪᱟᱹᱞᱤ ᱥᱟᱵ ᱫᱚᱦᱚ ᱞᱟᱹᱜᱤᱫ ᱜᱮ ᱯᱨᱚᱛᱛᱮᱠ ᱵᱚᱪᱷᱚᱨ ᱢᱟᱜ ᱢᱚᱬᱮ ᱞᱮ ᱠᱚᱨᱟᱣ ᱤᱫᱤᱭᱮᱫᱟ᱾ ᱯᱨᱚᱛᱛᱮᱠ ᱵᱚᱪᱷᱚᱨ ᱢᱟᱜ ᱢᱚᱬᱮ ᱠᱚᱨᱟᱣ ᱤᱫᱤ ᱜᱮ ᱱᱤᱭᱟᱹ ᱢᱟᱜ ᱢᱚᱬᱮ ᱨᱮᱱᱟᱜ ᱵᱤᱥᱮᱥᱚᱛᱛᱚ ᱠᱟᱱᱟ᱾ ᱱᱮᱣᱛᱟ ᱯᱮᱲᱟ ᱠᱚ ᱱᱤᱛᱚᱜ ᱫᱚ ᱢᱟᱹᱱ ᱥᱟᱞᱟᱜ ᱱᱮᱣᱛᱟ ᱯᱮᱲᱟ ᱠᱚ ᱚᱠᱚᱭ ᱠᱚᱠᱚ ᱛᱟᱦᱮᱸ ᱠᱟᱱᱟ? ᱵᱮᱥ ᱞᱚᱴᱟ ᱫᱟᱜ᱾ ᱱᱮᱣᱛᱟ ᱯᱮᱲᱟ ᱠᱚ ᱛᱟᱦᱮᱸ ᱠᱟᱱ ᱜᱮᱭᱟ ᱱᱚᱰᱮ ᱟᱵᱚᱨᱮᱱ ᱢᱟᱱᱚᱛᱟᱱᱤ ᱵᱤᱨᱵᱟᱦᱟ ᱦᱟᱸᱥᱫᱟ, ᱡᱟᱦᱟᱸ ᱫᱚ ᱡᱷᱟᱲᱜᱨᱟᱢ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱠᱟᱱᱟᱭ, ᱟᱨ ᱚᱱᱟ ᱥᱟᱶᱛᱮ ᱨᱟᱱᱤᱵᱟᱸᱫᱷ ᱵᱤᱫᱷᱟᱱ ᱥᱚᱵᱷᱟ ᱨᱤᱱᱤᱡ ᱵᱤᱫᱷᱟᱭᱤᱠᱟ ᱡᱳᱛᱥᱱᱟ ᱢᱟᱱᱰᱤ ᱛᱟᱦᱮᱸ ᱠᱟᱱᱟᱭ᱾ ᱠᱷᱮᱨᱣᱟᱞ ᱥᱚᱨᱮᱱ, ᱡᱟᱦᱟᱸ ᱯᱚᱫᱽᱢᱚᱥᱨᱤ ᱥᱤᱨᱯᱟᱹ ᱦᱟᱢᱮᱴ ᱠᱟᱱᱟᱭ, ᱩᱱᱤ ᱜᱚᱢᱠᱮ ᱦᱚᱸ ᱛᱟᱦᱮᱸ ᱠᱟᱱᱟᱭ᱾ ᱚᱱᱟ ᱥᱟᱶᱛᱮ ᱞᱳᱠᱟᱞ ᱢᱟᱹᱡᱷᱤ ᱵᱟᱵᱟ ᱠᱚᱠᱚ ᱛᱟᱦᱮᱸ ᱠᱟᱱ ᱜᱮᱭᱟ ᱠᱚ, ᱟᱨ ᱞᱳᱠᱟᱞ ᱠᱤᱪᱷᱩ ᱯᱨᱚᱛᱤᱱᱤᱫᱷᱤ ᱠᱚ ᱛᱟᱦᱮᱸ ᱠᱟᱱ ᱜᱮᱭᱟ᱾ ᱛᱤ ᱛᱷᱟᱭᱚ ᱠᱟᱛᱮ ᱵᱚᱱ ᱥᱟᱨᱦᱟᱣ ᱠᱚᱢᱟ᱾ ᱱᱩᱠᱩ ᱵᱟᱠᱷᱨᱟ ᱛᱮᱫᱚ ᱱᱤᱭᱟᱹ ᱥᱟᱸᱫᱮᱥ ᱜᱮ ᱛᱟᱦᱮᱱᱟ ᱡᱮ ᱟᱵᱚᱣᱟᱜ ᱥᱚᱢᱟᱡᱽ ᱥᱚᱝᱥᱠᱨᱤᱛᱤ ᱡᱟᱦᱟᱱᱟᱜ ᱜᱮ ᱦᱮᱱᱟᱜ ᱛᱟᱵᱚᱱᱟ, ᱚᱱᱟ ᱫᱚ ᱟᱵᱚ ᱜᱮ ᱫᱟᱭᱤᱛᱛᱚ ᱥᱚᱦᱚᱠᱟᱨᱮ ᱥᱟᱵ ᱫᱚᱦᱚ ᱦᱩᱭᱩᱜ ᱛᱟᱵᱚᱱᱟ᱾ ᱚᱱᱟ ᱫᱚ ᱟᱛᱳ ᱫᱤᱥᱚᱢ ᱨᱮ ᱛᱟᱦᱮᱸ ᱠᱟᱛᱮ ᱨᱮᱦᱚᱸ ᱥᱟᱵ ᱫᱚᱦᱚ ᱦᱩᱭᱩᱜ ᱛᱟᱵᱚᱱᱟ, ᱵᱟᱡᱟᱨ ᱨᱮ ᱛᱟᱦᱮᱸ ᱞᱮᱱᱠᱷᱟᱱ ᱦᱚᱸ ᱥᱟᱵ ᱫᱚᱦᱚ ᱦᱩᱭᱩᱜ ᱛᱟᱵᱚᱱᱟ᱾ ᱱᱤᱭᱟᱹ ᱜᱮ ᱢᱟᱜ ᱢᱚᱬᱮ ᱠᱚᱢᱤᱴᱤ ᱯᱟᱦᱴᱟ ᱠᱷᱚᱱᱟᱜ ᱟᱞᱮ ᱫᱤᱥᱚᱢ ᱦᱚᱲ ᱴᱷᱮᱱ ᱥᱟᱸᱫᱮᱥ ᱞᱮ ᱠᱳᱞᱟ ᱡᱮ ᱟᱵᱚᱣᱟᱜ ᱞᱟᱭᱼᱞᱟᱠᱪᱟᱨ ᱫᱚ ᱟᱵᱚ ᱛᱮᱜᱮ ᱵᱟᱧᱪᱟᱣ ᱫᱚᱦᱚ ᱦᱩᱭᱩᱜ ᱛᱟᱵᱚᱱᱟ᱾ ᱢᱚᱧᱪᱚ ᱨᱮ ᱥᱮᱴᱮᱨ ᱟᱠᱟᱱ ᱢᱟᱱᱚᱛᱟᱱ ᱡᱚᱛᱤᱱ ᱦᱮᱢᱵᱨᱚᱢ ᱜᱚᱢᱠᱮ᱾ ᱦᱮᱸ, ᱤᱧᱟᱹᱜ ᱧᱩᱛᱩᱢ ᱫᱚ ᱥᱳᱭᱞᱚᱢᱚᱱ ᱢᱟᱱᱰᱤ, ᱫᱩᱨᱜᱟᱯᱩᱨ ᱫᱤᱥᱚᱢ ᱢᱟᱜ ᱢᱚᱬᱮ ᱠᱚᱢᱤᱴᱤ ᱨᱮᱱ ᱡᱚᱭᱮᱱᱴ ᱳᱣᱟᱨᱠᱤᱝ ᱯᱨᱮᱥᱤᱰᱮᱱᱴ ᱠᱟᱹᱱᱟᱹᱧ᱾ ᱪᱟᱞᱟᱭ ᱠᱟᱱᱟ ᱫᱩᱨᱜᱟᱯᱩᱨ ᱫᱤᱥᱚᱢ ᱢᱟᱜ ᱢᱚᱬᱮ ᱠᱚᱢᱤᱴᱤ ᱨᱮᱱ ᱜᱮ᱾ Durgapur Disom Mag More Committee. I pass my warm thanks to everyone for making significant presence on this auspicious occasion of Durgapur Disom Mag More. It is my privilege to acknowledge the contribution of Durgapur Disom Mag More Committee members who worked really hard and made this event possible and creating it a grand success. Thank you. Durgapur ᱫᱤᱥᱚᱢ ᱢᱟᱜ ᱢᱚᱬᱮ ᱨᱮ ᱯᱚᱫᱽᱢᱚᱥᱨᱤ ᱢᱟᱱᱚᱛᱟᱱ ᱠᱷᱮᱨᱣᱟᱞ ᱥᱚᱨᱮᱱ ᱱᱚᱰᱮ ᱦᱮᱡ ᱥᱮᱴᱮᱨ ᱟᱠᱟᱱᱟ᱾ ᱱᱩᱭ ᱜᱚᱢᱠᱮ ᱥᱟᱝ ᱵᱚᱱ ᱨᱚᱯᱚᱲᱟ᱾ ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱹᱰᱤ ᱱᱟᱯᱟᱭᱤᱧ ᱟᱴᱠᱟᱨ ᱠᱮᱫᱟ, ᱪᱮᱫᱟᱜ ᱥᱮ ᱟᱹᱰᱤ ᱞᱟᱦᱟ ᱠᱷᱚᱱ ᱜᱤᱧ ᱟᱸᱡᱚᱢ ᱠᱟᱫᱟ ᱫᱩᱨᱜᱟᱯᱩᱨ ᱫᱤᱥᱚᱢ ᱡᱟᱸᱠ ᱡᱚᱢᱚᱠ ᱥᱟᱺᱦᱤᱡ ᱦᱩᱭᱩᱜᱼᱟ, ᱪᱮᱫᱟᱜ ᱥᱮ ᱥᱩᱨ ᱫᱤᱱ ᱜᱮ ᱠᱳᱞᱠᱟᱛᱟ ᱢᱟᱜ ᱢᱚᱬᱮ ᱧᱮᱞ ᱠᱮᱫᱟ, ᱚᱸᱰᱮ ᱫᱚ ᱱᱩᱱᱟᱹᱜ ᱨᱤᱞᱟᱹᱢᱟᱞᱟ ᱫᱚ ᱵᱟᱝ ᱦᱩᱭ ᱟᱠᱟᱱᱟ, ᱥᱮ ᱚᱸᱰᱮ ᱡᱟᱭᱜᱟ ᱵᱟᱹᱱᱩᱜᱼᱟ, ᱢᱮᱱᱠᱷᱟᱱ ᱨᱮᱫᱚ ᱱᱩᱱᱟᱹᱜ ᱮᱛᱚ ᱯᱷᱟᱭᱨᱟ ᱡᱟᱭᱜᱟ ᱢᱮᱱᱟᱜ ᱛᱟᱵᱚᱱᱟ, ᱡᱟᱦᱟᱸ ᱠᱷᱟᱹᱛᱤᱨ ᱫᱚ ᱟᱹᱰᱤ ᱨᱮᱱᱟᱜ ᱠᱟᱛᱷᱟ᱾ ᱠᱷᱮᱨᱣᱟᱞ ᱥᱮ ᱥᱟᱱᱛᱟᱲ ᱠᱚ ᱱᱚᱰᱮ ᱡᱟᱣᱨᱟ ᱠᱟᱛᱮ ᱱᱚᱜᱼᱚᱭ ᱡᱮ ᱨᱟᱹᱥᱠᱟᱹ ᱵᱚᱱ ᱮᱯᱮᱢ ᱪᱟᱯᱟᱞᱚᱜ ᱠᱟᱱᱟ, ᱵᱚᱸᱜᱟ ᱵᱩᱨᱩ ᱵᱚᱱ ᱫᱮᱵᱟ ᱥᱮᱵᱟᱭᱮᱫ ᱠᱚᱣᱟ, ᱱᱚᱣᱟ ᱫᱚ ᱟᱹᱰᱤ ᱜᱚᱨᱚᱵᱽ ᱟᱨ ᱨᱟᱹᱥᱠᱟᱹ ᱨᱮᱱᱟᱜ ᱠᱟᱛᱷᱟ᱾ ᱟᱨ ᱛᱮᱦᱮᱧ ᱫᱩᱨᱜᱟᱹᱯᱩᱨ ᱛᱟᱦᱮᱸ ᱠᱟᱛᱮ ᱨᱮᱦᱚᱸ ᱱᱚᱜᱼᱚᱭ ᱡᱮ ᱱᱚᱣᱟ ᱡᱚᱛᱚᱱᱮᱫᱟ ᱥᱮ ᱵᱚᱸᱜᱟ ᱵᱩᱨᱩ ᱠᱚ ᱫᱮᱵᱟ ᱥᱮᱵᱟᱭᱮᱫ ᱠᱚᱣᱟ, ᱱᱚᱣᱟ ᱫᱚ ᱚᱥᱟᱢᱵᱷᱮᱲ ᱟᱯᱮᱭᱟᱜ ᱮᱱᱮᱢ ᱠᱟᱱ ᱛᱟᱯᱮᱭᱟ᱾ ᱦᱮᱸ, ᱱᱚᱣᱟ ᱵᱟᱠᱷᱨᱟ ᱛᱮᱫᱚ ᱪᱤᱠᱟᱹᱜ ᱠᱟᱱᱟ, ᱟᱵᱚᱨᱮᱱ ᱡᱟᱦᱟᱸᱭ ᱢᱟᱹᱭ ᱵᱟᱹᱵᱩ ᱠᱚᱨᱮᱱ ᱟᱭᱳᱼᱵᱟᱵᱟ ᱠᱚ, ᱩᱱᱠᱩ ᱡᱩᱫᱤ ᱟᱠᱚᱨᱮᱱ ᱜᱤᱫᱽᱨᱟᱹ ᱠᱚ ᱯᱷᱮᱰᱟᱛ ᱠᱷᱚᱱ ᱜᱮ ᱡᱟᱱᱟᱢ ᱟᱲᱟᱝ ᱛᱮ ᱨᱚᱲ ᱠᱚ ᱥᱮᱬᱟ ᱟᱠᱚ, ᱩᱱᱠᱩ ᱫᱚ ᱵᱟᱠᱚ ᱦᱤᱲᱤᱧᱟ᱾ ᱟᱫᱚ ᱯᱳᱭᱞᱳ ᱠᱷᱚᱱ ᱜᱮ ᱡᱩᱫᱤ ᱟᱵᱚ ᱫᱤᱠᱩ ᱛᱮᱵᱚᱱ ᱨᱚᱲ ᱟᱠᱚᱣᱟ, ᱛᱟᱦᱚᱞᱮ ᱩᱱᱠᱩ ᱫᱚ ᱦᱤᱲᱤᱧ ᱜᱮᱭᱟ ᱠᱚ, ᱞᱟᱹᱭᱟ ᱠᱚ ᱡᱟᱹᱱᱤᱡ ᱱᱚᱣᱟ ᱜᱮ ᱟᱞᱮᱭᱟᱜ ᱡᱟᱱᱟᱢ ᱟᱲᱟᱝ ᱠᱟᱱᱟ᱾ ᱚᱱᱟᱛᱮ ᱯᱳᱭᱞᱳ ᱫᱚ ᱟᱵᱚᱣᱟᱜ ᱡᱟᱱᱟᱢ ᱟᱲᱟᱝ ᱛᱮ ᱩᱱᱠᱩ ᱟᱵᱚᱨᱮᱱ ᱢᱟᱹᱭ ᱵᱟᱹᱵᱩ ᱠᱚ ᱨᱚᱲ ᱵᱚᱱ ᱥᱮᱬᱟ ᱟᱠᱚᱣᱟ, ᱮᱸᱰᱮᱠᱷᱟᱱ ᱜᱮ ᱵᱟᱠᱚ ᱦᱤᱲᱤᱧ ᱛᱟᱵᱚᱱᱟ, ᱵᱟᱠᱚ ᱟᱫ ᱛᱟᱵᱚᱱᱟ ᱠᱚ᱾ ᱟᱫᱚ ᱛᱮᱦᱮᱧ ᱯᱚᱫᱽᱢᱚᱥᱨᱤᱧ ᱧᱟᱢ ᱟᱠᱟᱫᱟ, ᱱᱚᱣᱟ ᱨᱮᱱᱟᱜ ᱱᱟᱜᱟᱢ ᱫᱚ ᱟᱹᱰᱤ ᱡᱮᱞᱮᱧ ᱱᱟᱜᱟᱢ ᱠᱟᱱ ᱜᱮᱭᱟ, ᱪᱮᱫᱟᱜ ᱥᱮ ᱤᱧ ᱢᱟᱛᱚ ᱤᱧᱟᱹᱜ ᱡᱤᱭᱚᱱ ᱨᱮᱱᱟᱜ ᱚᱨᱫᱷᱮᱠ ᱜᱮ ᱱᱚᱣᱟ ᱥᱟᱶᱦᱮᱫ ᱵᱟᱠᱷᱨᱟᱛᱮ ᱱᱚᱣᱟ ᱫᱚᱧ ᱵᱤᱛᱟᱹᱣ ᱟᱠᱟᱫ ᱛᱤᱧᱟ᱾ ᱟᱨ ᱱᱤᱛ ᱦᱚᱸ ᱱᱤᱛᱚᱜ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱡᱟᱦᱟᱸ ᱢᱮᱱᱟᱜᱼᱟ, ᱱᱚᱣᱟ ᱨᱤᱱᱤᱡ ᱢᱤᱫᱴᱟᱝ ᱨᱟᱹᱥᱤᱭᱟᱹ ᱞᱮᱠᱟᱛᱮ ᱠᱟᱹᱢᱤ ᱦᱚᱨᱟᱧ ᱪᱟᱞᱟᱣ ᱤᱫᱤᱭᱮᱫ ᱜᱮᱭᱟ᱾ ᱟᱨ ᱱᱤᱛᱚᱜ ᱫᱚ ᱡᱚᱛᱚ ᱠᱷᱚᱱ ᱪᱤᱠᱟᱹ ᱱᱚᱣᱟ ᱞᱟᱹᱠᱛᱤᱜ ᱠᱟᱱ ᱛᱟᱵᱚᱱᱟ, ᱟᱵᱚ ᱥᱮᱪᱮᱫ ᱥᱮᱫ ᱛᱮ ᱞᱟᱦᱟ ᱦᱩᱭᱩᱜ ᱛᱟᱵᱚᱱᱟ᱾ ᱪᱮᱫᱟᱜ ᱥᱮ ᱛᱮᱦᱮᱧ ᱜᱟᱯᱟ ᱟᱵᱚᱨᱮᱱ ᱡᱟᱦᱟᱸᱭ ᱢᱟᱹᱭ ᱵᱟᱹᱵᱩ ᱛᱤᱱᱟᱹᱜ ᱠᱚ ᱛᱮᱭᱟᱨ ᱦᱤᱡᱩᱜ ᱠᱟᱱ ᱛᱟᱵᱚᱱᱟ, ᱱᱩᱠᱩ ᱥᱮᱪᱮᱫ ᱠᱚ ᱥᱚᱨᱮᱥᱚᱜ ᱛᱟᱵᱚᱱᱟ, ᱠᱷᱟᱹᱞᱤ ᱥᱟᱶᱦᱮᱫ ᱥᱮᱫ ᱛᱮᱫᱚ ᱵᱟᱝ᱾ ᱟᱵᱚᱨᱮᱱ ᱡᱩᱫᱤ ᱠᱚ ᱥᱟᱭᱮᱱᱴᱤᱥᱴᱚᱜᱼᱟ, ᱥᱮ ᱵᱷᱟᱜᱮ ᱥᱮᱨᱮᱧ ᱨᱩᱥᱤᱠᱟ ᱠᱚ ᱦᱩᱭᱩᱜᱼᱟ, ᱥᱮ ᱵᱷᱟᱜᱮ ᱮᱱᱮᱡ ᱫᱟᱲᱮᱭᱟᱜᱼᱟ ᱠᱚ, ᱵᱤᱡᱽᱱᱮᱥᱢᱮᱱ ᱠᱚ ᱦᱩᱭᱩᱜᱼᱟ, ᱠᱚ ᱧᱟᱢ ᱫᱟᱲᱮᱭᱟᱜᱼᱟ᱾ ᱚᱱᱟᱛᱮ ᱤᱧᱟᱹᱜ ᱯᱟᱹᱛᱭᱟᱹᱣ ᱦᱩᱭᱩᱜ ᱠᱟᱱᱟ, ᱟᱵᱚᱨᱮᱱ ᱢᱟᱞᱴᱤ ᱴᱮᱞᱮᱱᱴᱟᱱ ᱜᱤᱫᱽᱨᱟᱹ ᱢᱮᱱᱟᱜ ᱠᱚ ᱛᱟᱵᱚᱱᱟ ᱟᱵᱚᱣᱟᱜ ᱥᱟᱶᱛᱟ ᱨᱮ, ᱩᱱᱠᱩ ᱠᱚ ᱱᱤᱛᱚᱜ ᱱᱚᱣᱟ ᱩᱭᱦᱟᱹᱨ ᱵᱷᱟᱵᱽᱱᱟ ᱦᱩᱭᱩᱜ ᱛᱟᱠᱚᱣᱟ᱾ ᱪᱮᱫᱟᱜ ᱥᱮ ᱤᱧ ᱡᱚᱠᱷᱚᱱ ᱱᱚᱰᱮ ᱠᱷᱚᱱᱤᱧ ᱪᱟᱞᱟᱣᱱᱟ, ᱢᱟᱱᱮ ᱡᱟᱦᱟᱸ ᱫᱚ ᱤᱧᱟᱹᱜ ᱟᱹᱛᱩ ᱫᱤᱥᱚᱢ ᱫᱚ ᱵᱟᱵᱞᱟ ᱜᱟᱡᱟᱲ ᱛᱮ ᱯᱮᱨᱮᱡ ᱛᱟᱦᱮᱸ ᱠᱟᱱᱟ, ᱚᱱᱠᱟᱱ ᱡᱟᱭᱜᱟ ᱠᱷᱚᱱ ᱡᱚᱠᱷᱚᱱᱤᱧ ᱪᱟᱞᱟᱣᱱᱟ ᱯᱚᱫᱽᱢᱚᱥᱨᱤ ᱥᱤᱨᱯᱟᱹ ᱟᱹᱜᱩ, ᱟᱨ ᱱᱩᱭ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱨᱤᱱᱤᱡ ᱯᱨᱮᱥᱤᱰᱮᱱᱴ ᱡᱟᱦᱟᱸᱭ ᱞᱚᱠᱠᱷᱚᱱ ᱠᱤᱥᱠᱩᱭ ᱜᱚᱲᱚ ᱟᱹᱫᱤᱧᱟᱭ, ᱟᱫᱚ ᱤᱧ ᱨᱟᱹᱥᱠᱟᱹ ᱛᱤᱧ ᱟᱴᱠᱟᱨ ᱠᱮᱫᱟ᱾ ᱥᱟᱹᱨᱤᱜᱮ ᱟᱢ ᱦᱚᱸ ᱡᱩᱫᱤ ᱠᱟᱹᱢᱤ ᱨᱮ ᱡᱚᱦᱚᱲᱮᱢ ᱛᱟᱦᱮᱱᱟ, ᱟᱢ ᱦᱚᱸ ᱟᱢᱟᱜ ᱥᱤᱨᱯᱟᱹ ᱫᱚᱢ ᱧᱟᱢ ᱜᱮᱭᱟ᱾ ᱟᱨ ᱚᱱᱟ ᱨᱮᱱᱟᱜ ᱚᱨᱡᱚ ᱜᱮ ᱡᱟᱹᱱᱤᱡ ᱱᱚᱣᱟ ᱯᱚᱫᱽᱢᱚᱥᱨᱤ ᱥᱤᱨᱯᱟᱹ ᱫᱚ᱾ ᱱᱚᱰᱮ ᱫᱩᱨᱜᱟᱯᱩᱨ ᱫᱤᱥᱚᱢ ᱢᱟᱜ ᱢᱚᱬᱮ ᱟᱠᱷᱲᱟ ᱨᱮ ᱥᱮᱴᱮᱨ ᱠᱟᱛᱮ ᱟᱹᱰᱤ ᱠᱩᱥᱤ ᱟᱨ ᱨᱟᱹᱥᱠᱟᱹᱧ ᱟᱹᱭᱠᱟᱹᱣ ᱮᱫᱟ᱾ ᱢᱟᱱᱠᱚᱲ ᱡᱚᱦᱟᱨ᱾ দুর্যোগের কারণে একটু প্রসাদ বিতরণ হতে বিলম্ব হয়েছিল। প্রসাদ বিতরণ শুরু হয়ে আবার একটু প্রসাদ শেষ হয়ে গেছে। তাই আপনাদের প্রত্যেকের কাছে অনুরোধ, আপনারা ᱛᱚ ᱱᱚᱝᱠᱟᱧ ᱢᱮᱱᱟ, ᱵᱷᱮᱜᱟᱨ ᱫᱚ ᱚᱱᱠᱟ ᱫᱚ ᱠᱟᱹᱴᱤᱡ ᱪᱟᱞᱟᱝ ᱮᱯᱮᱨ ᱦᱮᱸᱰᱮᱡ ᱡᱩᱫᱤ ᱦᱩᱭᱩᱜᱼᱟ, ᱥᱮ ᱢᱚᱱ ᱨᱮᱱᱟᱜ ᱢᱚᱛ ᱨᱮᱱᱟᱜ ᱢᱤᱞ ᱡᱩᱫᱤ ᱵᱟᱝ ᱦᱩᱭᱩᱜᱼᱟ, ᱢᱚᱱᱮ ᱨᱮᱱᱟᱜ ᱢᱤᱞ ᱡᱩᱫᱤ ᱵᱟᱭ ᱦᱩᱭᱩᱜᱼᱟ, ᱠᱟᱹᱴᱤᱡ ᱪᱟᱞᱟᱝ ᱫᱚ ᱮᱫᱽᱨᱮ ᱥᱮ ᱵᱷᱮᱜᱟᱨ ᱫᱚ ᱦᱩᱭ ᱫᱟᱲᱮᱭᱟᱜ ᱜᱮᱭᱟ᱾ ᱟᱹᱰᱤ ᱥᱚᱢᱚᱭ ᱧᱮᱞ ᱦᱩᱭ ᱠᱟᱱᱟ, ᱡᱩᱫᱤ ᱢᱚᱬᱮ ᱵᱚᱭᱦᱟ ᱠᱚ ᱛᱟᱦᱮᱱᱟ, ᱢᱤᱢᱤᱫᱴᱟᱝ ᱚᱠᱛᱚ ᱨᱮᱫᱚ ᱟᱠᱚᱣᱟᱜ ᱠᱟᱛᱷᱟ ᱵᱷᱤᱛᱤᱨ ᱨᱮ ᱠᱟᱛᱷᱟ ᱵᱟᱝ ᱢᱤᱞᱚᱜᱼᱟ᱾ ᱡᱚᱠᱷᱚᱱ ᱜᱮ ᱟᱠᱚᱣᱟᱜ ᱠᱟᱛᱷᱟ ᱠᱟᱯᱟᱛᱟ ᱵᱟᱝ ᱢᱤᱞᱚᱜᱼᱟ, ᱩᱱ ᱥᱚᱢᱚᱭ ᱜᱮ ᱵᱷᱮᱜᱟᱨ ᱨᱮᱱᱟᱜ ᱠᱟᱛᱷᱟ ᱫᱚ ᱨᱟᱠᱟᱵ ᱦᱤᱡᱩᱜᱼᱟ᱾ ᱢᱮᱱᱠᱷᱟᱱ ᱤᱧ ᱫᱩᱧ ᱢᱚᱱᱮᱭᱟ ᱡᱮ ᱵᱷᱮᱜᱟᱨ ᱫᱚ ᱵᱮᱥ ᱠᱟᱹᱢᱤ ᱫᱚ ᱵᱟᱝ ᱠᱟᱱᱟ᱾ ᱱᱟᱭ ᱱᱟᱯᱟᱭ ᱡᱩᱢᱤᱫ ᱛᱟᱞᱟ ᱛᱮᱜᱮ ᱟᱵᱚ ᱵᱚᱱ ᱠᱟᱹᱢᱤ ᱤᱫᱤᱭᱟ᱾ ᱡᱟᱦᱟᱸ ᱜᱮ ᱥᱟᱶᱛᱟ ᱥᱚᱢᱟᱡᱽ ᱡᱩᱫᱤ ᱵᱚᱱ ᱥᱩᱥᱟᱹᱨ ᱠᱷᱟᱡ, ᱥᱟᱶᱛᱟ ᱥᱚᱢᱟᱡᱽ ᱡᱩᱫᱤ ᱵᱚᱱ ᱛᱚᱨᱟᱣ ᱨᱟᱠᱟᱵ ᱠᱷᱟᱡ, ᱛᱟᱦᱚᱞᱮ ᱟᱵᱚ ᱡᱩᱢᱤᱫ ᱛᱟᱞᱟ ᱛᱮᱜᱮ᱾ ᱚᱱᱚᱞᱤᱭᱟᱹ ᱫᱚ ᱠᱳᱱᱳ ᱵᱷᱮᱜᱟᱨ ᱵᱟᱹᱱᱩᱜᱼᱟ᱾ ᱱᱚᱜᱼᱚᱭ ᱱᱤᱛᱚᱜ ᱜᱮ ᱡᱟᱦᱟᱸ ᱠᱟᱛᱷᱟᱧ ᱨᱚᱲ ᱠᱮᱫᱟ, ᱚᱱᱠᱟ ᱜᱮ ᱡᱟᱦᱟᱸᱭ ᱡᱩᱫᱤ ᱡᱟᱦᱟᱸ ᱡᱟᱭᱜᱟ ᱨᱮ ᱟᱠᱚᱣᱟᱜ ᱠᱩᱥᱤ ᱨᱟᱹᱥᱠᱟᱹ ᱵᱟᱠᱚ ᱟᱹᱭᱠᱟᱹᱣᱟ, ᱡᱟᱦᱟᱸ ᱡᱟᱭᱜᱟ ᱨᱮ ᱟᱠᱚᱣᱟᱜ ᱦᱩᱪᱟᱹᱜ ᱧᱩᱨᱦᱩ ᱨᱮᱱᱟᱜ ᱟᱹᱭᱠᱟᱹᱣ ᱟᱠᱚ, ᱚᱸᱰᱮ ᱠᱷᱚᱱᱟᱜ ᱜᱮ ᱵᱷᱮᱜᱟᱨ ᱠᱟᱛᱷᱟ ᱫᱚ ᱨᱟᱠᱟᱵ ᱦᱤᱡᱩᱜᱼᱟ᱾ ᱢᱮᱱᱠᱷᱟᱱ ᱱᱚᱰᱮ ᱫᱚ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱫᱚ ᱚᱠᱚᱭ ᱦᱚᱸ ᱵᱟᱭ ᱵᱷᱮᱜᱟᱨ ᱟᱠᱟᱫᱮᱭᱟ, ᱟᱨ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱫᱚ ᱱᱤᱛ ᱦᱟᱹᱵᱤᱡ ᱫᱚ ᱵᱟᱝ ᱵᱷᱮᱜᱟᱨ ᱟᱠᱟᱱᱟ᱾ ᱵᱷᱟᱨᱚᱛ ᱡᱟᱠᱟᱛ ᱚᱱᱚᱞᱤᱭᱟᱹ ᱫᱚ ᱨᱤᱦᱤᱴ ᱜᱮ ᱢᱮᱱᱟᱭᱟ, ᱮᱵᱚᱝ ᱥᱟᱨᱟ ᱵᱷᱟᱨᱚᱛ ᱫᱤᱥᱚᱢ ᱫᱚ ᱪᱮᱫᱟᱜ, ᱥᱟᱨᱟ ᱤᱱᱴᱟᱨᱱᱮᱥᱱᱟᱞ ᱨᱮ ᱱᱩᱭ ᱵᱷᱟᱨᱚᱛ ᱫᱤᱥᱚᱢ ᱚᱱᱚᱞᱤᱭᱟᱹ ᱜᱟᱶᱛᱟ ᱫᱚᱭ ᱠᱟᱹᱢᱤ ᱠᱟᱱᱟ᱾ ᱱᱤᱛᱚᱜ ᱜᱮ ᱤᱭᱩᱱᱮᱥᱠᱳ ᱨᱮ ᱟᱵᱚ ᱚᱱᱚᱞᱤᱭᱟᱹ ᱜᱟᱶᱛᱟ ᱨᱮᱱ ᱯᱨᱚᱛᱤᱱᱤᱫᱷᱤᱭᱟᱜ ᱧᱩᱛᱩᱢ ᱥᱮᱞᱮᱫ ᱟᱠᱟᱱᱟ, ᱡᱟᱦᱟᱸ ᱫᱚ ᱫᱚᱠᱠᱷᱤᱱ ᱮᱥᱤᱭᱟ ᱨᱮᱱ ᱨᱤᱯᱨᱮᱡᱮᱱᱴᱮᱴᱤᱵᱷ ᱞᱮᱠᱟᱛᱮ ᱢᱚᱫᱚᱱ ᱢᱳᱦᱚᱱ ᱥᱚᱨᱮᱱ ᱜᱚᱢᱠᱮᱭᱟᱜ ᱧᱩᱛᱩᱢ ᱚᱸᱰᱮ ᱪᱷᱟᱹᱴᱭᱟᱹᱨ ᱥᱟᱹᱨᱤ ᱟᱠᱟᱱᱟ᱾ ᱫᱩᱨᱜᱟᱯᱩᱨ ᱞᱮᱠᱟᱱ ᱡᱟᱭᱜᱟ ᱨᱮ ᱢᱟᱜ ᱢᱚᱬᱮ ᱞᱮᱠᱟᱱ ᱢᱤᱫᱴᱮᱱ ᱤᱭᱟᱹ ᱦᱩᱭᱩᱜ ᱠᱟᱱᱟ, ᱚᱸᱰᱮ ᱦᱮᱡ ᱥᱮᱴᱮᱨ ᱠᱟᱛᱮ ᱟᱹᱰᱤ ᱨᱟᱹᱥᱠᱟᱹ ᱵᱩᱡᱷᱟᱹᱣ ᱮᱱᱟ᱾ ᱟᱪᱪᱷᱟ, ᱱᱚᱜᱼᱚᱭ ᱱᱚᱣᱟ ᱠᱚ ᱢᱟ ᱦᱩᱭᱩᱜ ᱠᱟᱱ ᱜᱮ ᱟᱵᱚᱣᱟᱜ ᱫᱷᱚᱨᱢᱤᱭᱚ ᱚᱱᱩᱥᱴᱷᱟᱱ ᱠᱚ, ᱢᱮᱱᱠᱷᱟᱱ ᱥᱟᱱᱛᱟᱲ ᱠᱚ ᱱᱤᱛ ᱠᱚ ᱱᱟᱦᱟᱪᱟᱨ ᱦᱚᱪᱚᱜ ᱠᱟᱱᱟ ᱟᱭᱢᱟ ᱡᱟᱭᱜᱟ ᱨᱮ, ᱟᱵᱚᱣᱟᱜ ᱥᱮᱸᱫᱽᱨᱟ ᱦᱚᱸ ᱴᱷᱤᱠ ᱢᱚᱛᱚ ᱵᱟᱝ ᱦᱩᱭᱩᱜ ᱠᱟᱱᱟ, ᱱᱚᱣᱟ ᱵᱟᱠᱷᱨᱟ ᱛᱮ ᱪᱮᱫ ᱮᱢ ᱢᱮᱱᱟ? ᱦᱚᱸ, ᱱᱤᱭᱟᱹ ᱵᱟᱠᱷᱨᱟ ᱫᱚᱧ ᱞᱟᱹᱭᱟ ᱡᱮ ᱢᱤᱫᱴᱮᱱ ᱡᱟᱦᱟᱸ ᱯᱷᱚᱨᱮᱥᱴ ᱰᱤᱯᱟᱨᱴᱢᱮᱱᱴ ᱠᱷᱚᱱ, ᱢᱟᱱᱮ ᱟᱞᱮᱭᱟᱜ ᱢᱤᱫᱴᱮᱱ ᱠᱩᱨᱩᱢᱩᱴᱩ ᱢᱮᱱᱟᱜᱼᱟ ᱡᱮ ᱟᱹᱫᱤᱵᱟᱹᱥᱤ ᱠᱚ ᱡᱟᱦᱟᱸ ᱛᱤᱱᱟᱹᱜ ᱢᱟᱱᱮ ᱥᱟᱢᱟᱡᱤᱠ ᱥᱚᱝᱜᱚᱴᱷᱚᱱ ᱠᱚ, ᱱᱩᱠᱩ ᱡᱩᱫᱤ ᱠᱟᱹᱡ ᱠᱚ ᱜᱚᱲᱚᱣᱟᱹᱧᱟ, ᱤᱧ ᱥᱟᱞᱟᱜ ᱠᱚ ᱫᱩᱲᱩᱵᱼᱟ, ᱛᱟᱦᱚᱞᱮ ᱦᱤᱡᱩᱜ ᱠᱟᱱ ᱫᱤᱱ ᱨᱮ ᱟᱥᱚᱜ ᱤᱧ ᱡᱮ ᱱᱚᱣᱟ ᱥᱮᱸᱫᱽᱨᱟ ᱟᱛᱮ ᱡᱟᱦᱟᱸ ᱡᱷᱟᱢᱮᱞᱟ ᱠᱚ ᱦᱩᱭᱩᱜ ᱠᱟᱱᱟ, ᱚᱱᱟ ᱵᱟᱭ ᱦᱩᱭᱩᱜᱼᱟ᱾ ᱟᱪᱪᱷᱟ, ᱱᱚᱣᱟ ᱜᱚᱲᱚ ᱜᱚᱯᱚᱲᱚ ᱨᱮᱱᱟᱜ ᱠᱟᱛᱷᱟ ᱥᱳᱥᱟᱞ ᱢᱤᱰᱤᱭᱟ ᱨᱮ ᱥᱮ ᱮᱴᱟᱜ ᱢᱤᱰᱤᱭᱟ ᱨᱮ ᱟᱸᱡᱚᱢ ᱟᱠᱟᱫᱟ, ᱱᱚᱣᱟ ᱵᱟᱠᱷᱨᱟ ᱛᱮ ᱚᱠᱟ ᱞᱮᱠᱟ ᱟᱢᱟᱜ ᱯᱨᱚᱛᱤᱠᱨᱤᱭᱟ? ᱧᱟᱢ ᱮᱫᱟ ᱥᱮ ᱵᱟᱝ? ᱜᱚᱲᱚ ᱜᱚᱯᱚᱲᱚ ᱥᱮᱫ ᱛᱮ ᱢᱟᱱᱮ ᱟᱵᱚᱨᱮᱱ ᱩᱱᱟᱹᱜ ᱜᱚᱴᱟᱝ ᱥᱟᱢᱟᱡᱤᱠ ᱥᱚᱝᱜᱚᱴᱷᱚᱱ, ᱩᱱᱟᱹᱜ ᱜᱨᱩᱯ ᱢᱮᱱᱟᱜ ᱠᱚᱣᱟ, ᱢᱤᱫᱴᱮᱱ ᱜᱨᱩᱯ ᱮ ᱦᱤᱡᱩᱜ ᱠᱷᱟᱱ ᱟᱨ ᱢᱤᱫᱴᱮᱱ ᱜᱨᱩᱯ ᱵᱟᱭ ᱦᱤᱡᱩᱜ ᱠᱟᱱᱟ᱾ ᱱᱚᱜᱼᱚᱭ ᱱᱤᱭᱟᱹ ᱡᱮ ᱮᱴᱠᱮᱴᱚᱬᱮ ᱢᱤᱫᱴᱮᱱ ᱢᱮᱱᱟᱜᱼᱟ, ᱡᱚᱛᱚ ᱠᱚᱴᱷᱮᱱ ᱟᱨᱫᱟᱥ ᱤᱧ ᱫᱚᱦᱚᱭᱟ, ᱡᱩᱫᱤ ᱟᱵᱚᱣᱟᱜ ᱢᱟᱱᱮ ᱥᱟᱢᱟᱡᱤᱠ ᱱᱤᱭᱟᱹ ᱡᱟᱦᱟᱸ ᱥᱮᱸᱫᱽᱨᱟ, ᱱᱤᱭᱟᱹ ᱠᱚ ᱡᱩᱫᱤ ᱵᱟᱧᱪᱟᱣ ᱦᱩᱭᱩᱜ ᱛᱟᱵᱚᱱᱟ, ᱛᱟᱦᱚᱞᱮ ᱡᱷᱚᱛᱚ ᱢᱤᱫᱴᱮᱱ ᱯᱞᱟᱴᱯᱷᱚᱨᱢ ᱨᱮ ᱦᱤᱡᱩᱜ ᱦᱩᱭᱩᱜ ᱛᱟᱵᱚᱱᱟ᱾ ᱟᱨ ᱡᱚᱠᱷᱚᱱ ᱢᱟᱱᱮ ᱤᱧ ᱦᱚᱸ ᱢᱤᱫᱴᱮᱱ ᱡᱟᱭᱜᱟ ᱨᱮ ᱢᱤᱱᱟᱹᱧᱟ, ᱟᱥᱚᱜ ᱤᱧ ᱡᱷᱚᱛᱚ ᱦᱚᱲ ᱛᱮᱠᱚ ᱯᱮ ᱜᱚᱲᱚᱣᱟᱹᱧᱟ᱾ ᱦᱚᱸ, ᱱᱤᱭᱟᱹ ᱠᱚ ᱵᱟᱠᱷᱨᱟ ᱡᱟᱦᱟᱸ ᱞᱤᱥᱴ ᱠᱚ, ᱚᱱᱟ ᱠᱚ ᱮᱢ ᱠᱚ ᱞᱟᱹᱭ ᱠᱟᱫᱟ ᱪᱮᱛᱟᱱ ᱨᱮ, ᱡᱟᱦᱟᱸ ᱫᱚᱞᱤᱭᱚ ᱵᱷᱟᱵᱽᱛᱮ ᱡᱟᱦᱟᱸ ᱥᱟᱢᱟᱡᱤᱠ ᱥᱚᱝᱜᱚᱴᱷᱚᱱ ᱨᱮᱦᱚᱸ ᱱᱮᱛᱟ ᱠᱚ ᱢᱮᱱᱟᱜ ᱠᱚᱣᱟ, ᱱᱩᱠᱩ ᱡᱩᱫᱤ ᱠᱟᱹᱴᱤᱡ ᱱᱤᱭᱟᱹ ᱢᱟᱱᱮ ᱞᱤᱥᱴ ᱠᱚᱠᱚ ᱮᱢ ᱫᱟᱲᱮᱭᱟᱞᱮᱭᱟ, ᱛᱟᱦᱚᱞᱮ ᱟᱹᱰᱤ ᱱᱟᱯᱟᱭ ᱠᱚᱜᱼᱟ᱾ ᱤᱧ ᱫᱚ ᱰᱟᱠᱛᱟᱨ ᱨᱚᱵᱤᱱ ᱢᱩᱨᱢᱩ᱾ ᱱᱚᱰᱮ ᱫᱩᱨᱜᱟᱯᱩᱨ ᱨᱮᱫᱚ ᱛᱟᱦᱮᱸ ᱦᱩᱭᱩᱜᱼᱟ, ᱚᱱᱟ ᱟᱲᱟᱢᱵᱚᱨ ᱥᱚᱯᱛᱚᱢ ᱨᱮᱥᱤᱰᱮᱱᱥᱤ, ᱚᱸᱰᱮ ᱯᱷᱞᱮᱴ ᱢᱮᱱᱟᱜᱼᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱡᱤᱛᱮᱱ ᱦᱮᱢᱵᱨᱚᱢ᱾ ᱟᱹᱞᱤᱧ ᱫᱚ ᱡᱷᱟᱲᱠᱷᱚᱸᱰ ᱫᱟᱲᱮ ᱫᱤᱥᱚᱢ ᱠᱚᱨᱚᱱᱰᱤ ᱡᱟᱦᱮᱨ ᱜᱟᱲ ᱠᱚᱢᱤᱴᱤ ᱠᱷᱚᱱ ᱞᱤᱧ ᱦᱮᱡ ᱟᱠᱟᱱᱟ᱾ ᱟᱨ ᱛᱮᱦᱮᱧ ᱡᱟᱦᱟᱸ ᱞᱮᱠᱟ ᱫᱩᱨᱜᱟᱯᱩᱨ ᱢᱟᱜ ᱢᱚᱬᱮ ᱠᱚᱢᱤᱴᱤ ᱟᱹᱞᱤᱧ ᱠᱚ ᱟᱛᱟᱝ ᱫᱟᱨᱟᱢ ᱠᱮᱫ ᱞᱤᱧᱟ ᱥᱮ ᱟᱹᱞᱤᱧ ᱠᱚ ᱥᱮᱯᱮᱧ ᱫᱟᱨᱟᱢ ᱠᱮᱫ ᱞᱤᱧᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱨ ᱟᱥᱟᱭᱟᱞᱤᱧ ᱡᱮ ᱠᱟᱞᱚᱢ ᱦᱚᱸ ᱱᱚᱝᱠᱟ ᱜᱮ ᱡᱩᱫᱤ ᱢᱟᱜ ᱢᱚᱬᱮ ᱦᱩᱭᱩᱜᱼᱟ, ᱮᱱᱠᱷᱟᱱ ᱠᱟᱞᱚᱢ ᱦᱮᱡ ᱠᱟᱛᱮᱫ ᱟᱯᱮᱭᱟᱜ ᱱᱚᱣᱟ ᱯᱨᱳᱜᱨᱟᱢ ᱨᱮ ᱠᱟᱹᱴᱤᱡ ᱥᱚᱦᱭᱳᱜᱽ ᱞᱤᱧ ᱮᱢᱟ᱾ ᱟᱨ ᱱᱚᱰᱮ ᱨᱮᱱ ᱦᱚᱲ ᱠᱚᱣᱟᱜ ᱡᱟᱦᱟᱸ ᱞᱮᱠᱟ ᱵᱮᱵᱚᱦᱟᱨ, ᱨᱚᱲ ᱟᱹᱨᱤᱪᱟᱹᱞᱤ, ᱚᱱᱟ ᱠᱚ ᱧᱮᱞ ᱤᱫᱤ ᱠᱟᱛᱮᱫ, ᱟᱞᱮ ᱥᱮᱫᱟᱜ ᱟᱹᱨᱤᱪᱟᱹᱞᱤ ᱥᱟᱞᱟᱜ ᱵᱟᱝ ᱤᱭᱟᱹᱜ ᱠᱟᱱᱟ, ᱚᱱᱟ ᱠᱚ ᱧᱮᱧᱮᱞ ᱵᱟᱠᱷᱨᱟ ᱜᱮᱞᱤᱧ ᱦᱮᱡ ᱞᱮᱱ ᱛᱟᱦᱮᱸᱫ᱾ ᱟᱨ ᱦᱮᱡ ᱠᱟᱛᱮᱫ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱱᱤᱭᱟᱹ ᱠᱚ ᱢᱮᱱ ᱠᱟᱛᱮᱫ ᱜᱮᱞᱤᱧ ᱠᱟᱛᱷᱟ ᱞᱤᱧ ᱢᱩᱪᱟᱹᱫᱮᱜᱼᱟ᱾ ᱡᱚᱦᱟᱨ᱾ ᱯᱷᱟᱨᱟᱠ ᱱᱚᱣᱟ ᱜᱮᱞᱤᱧ ᱵᱩᱡᱷᱟᱹᱣ ᱠᱮᱜᱼᱟ ᱡᱮ ᱟᱵᱚ ᱥᱮᱫᱟᱜ ᱚᱱᱛᱮᱱᱟᱜ ᱨᱚᱲ ᱨᱮ ᱠᱤᱪᱷᱩ ᱛᱚᱯᱷᱟᱛ ᱢᱮᱱᱟᱜᱼᱟ, ᱥᱟᱶᱛᱮ ᱮᱱᱮᱡ ᱥᱮᱨᱮᱧ ᱨᱮᱦᱚᱸ ᱠᱤᱪᱷᱩ ᱛᱚᱯᱷᱟᱛ ᱢᱮᱱᱟᱜᱼᱟ᱾ ᱟᱨ ᱵᱮᱥᱤ ᱛᱚᱯᱷᱟᱛ ᱫᱚ ᱵᱟᱹᱞᱤᱧ ᱧᱮᱞᱟ, ᱱᱤᱭᱟᱹ ᱠᱚᱜᱮ ᱛᱚᱯᱷᱟᱛ ᱞᱤᱧ ᱧᱮᱞ ᱞᱮᱜᱼᱟ᱾ ᱟᱹᱞᱤᱧ ᱵᱤᱡᱚᱭ ᱢᱩᱨᱢᱩ, ᱟᱹᱞᱤᱧ ᱴᱟᱴᱟ ᱡᱟᱢᱥᱮᱫᱽᱯᱩᱨ, ᱡᱷᱟᱲᱠᱷᱚᱸᱰ ᱫᱷᱟᱲ ᱫᱤᱥᱚᱢ ᱠᱷᱚᱱᱟᱜ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱫᱷᱟᱹᱵᱤᱡ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱡᱟᱦᱟᱸᱭ ᱵᱟᱝᱵᱚᱱ ᱥᱟᱵᱥᱠᱨᱟᱭᱤᱵ ᱟᱠᱟᱫ ᱠᱷᱟᱱ, ᱞᱚᱜᱚᱱ ᱜᱮᱵᱚᱱ ᱥᱟᱵᱥᱠᱨᱟᱭᱤᱵ ᱢᱟ ᱟᱨ ᱞᱟᱭᱤᱠ, ᱠᱚᱢᱮᱱᱴ, ᱥᱮᱭᱟᱨ ᱟᱞᱚᱵᱚᱱ ᱦᱤᱲᱤᱧ ᱢᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱢᱩᱪᱟᱹᱫ ᱨᱮ ᱟᱨ ᱢᱤᱫ ᱫᱷᱟᱣ ᱥᱟᱹᱜᱩᱱ ᱡᱚᱦᱟᱨ᱾